ᱱᱟᱪᱚᱱᱤᱭᱟᱹ ᱢᱮᱱᱟᱜ ᱠᱚᱣᱟ, ᱟᱹᱛᱩ ᱟᱹᱛᱩ ᱨᱮ ᱢᱟᱹᱫᱟᱹᱲᱤᱭᱟᱹ ᱢᱮᱱᱟᱜ ᱠᱚᱣᱟ, ᱮᱱᱠᱷᱟᱱ ᱡᱚᱛᱚ ᱠᱚ ᱢᱮᱱᱟᱜ ᱠᱚᱣᱟ ᱟᱵᱚᱨᱮᱱ, ᱮᱱᱦᱚᱸ ᱟᱵᱚ ᱫᱚ ᱡᱟᱦᱟᱸ ᱡᱤᱱᱤᱥ ᱧᱟᱢ ᱠᱟᱛᱷᱟ ᱚᱱᱟ ᱵᱟᱝ ᱵᱚᱱ ᱧᱟᱢ᱾ ᱡᱟᱦᱟᱸᱭ ᱨᱮᱱ ᱪᱤᱞᱤ ᱦᱚᱸ ᱵᱟᱹᱱᱩᱜ ᱠᱚ ᱛᱟᱭᱟ, ᱩᱱᱤ ᱯᱩᱨᱟᱹ ᱴᱟᱠᱟᱭ ᱦᱟᱹᱨᱮᱜᱼᱟ ᱵᱚᱨᱟ ᱨᱮ, ᱯᱷᱮᱠ ᱥᱟᱨᱴᱤᱯᱷᱤᱠᱮᱴ, ᱡᱟᱞ ᱥᱟᱨᱴᱤᱯᱷᱤᱠᱮᱴ ᱟᱹᱜᱩ ᱠᱟᱛᱮ ᱡᱟᱦᱟᱸ ᱞᱮᱠᱟ ᱠᱤᱨᱤᱧ ᱯᱷᱤᱨᱤᱧ ᱠᱟᱛᱮ ᱨᱮᱦᱚᱸ ᱟᱡ ᱢᱤᱫᱴᱟᱝ ᱠᱚᱲᱟᱜᱟᱨ ᱵᱷᱟᱛᱟ ᱢᱤᱫᱴᱟᱝ ᱧᱟᱢ ᱜᱮ ᱟᱡ ᱦᱟᱲᱟᱢ ᱫᱷᱟᱹᱨᱤᱡ ᱞᱟᱭᱤᱯᱷ ᱮ ᱥᱮᱴᱮᱞ ᱠᱟᱜ ᱠᱟᱱᱟ᱾ ᱡᱟᱜᱮ ᱛᱚ ᱢᱟᱥ ᱠᱚ 3000 ᱠᱟᱛᱮ ᱧᱟᱢ ᱮ᱾ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱟᱯᱮ ᱯᱮ ᱧᱮᱞᱮᱜᱼᱟ ᱵᱟᱞᱮ ᱥᱟᱠᱟᱢ ᱱᱤᱭᱩᱡᱽ ᱥᱟᱶᱛᱮ ᱵᱤᱨ ᱯᱟᱦᱟᱲᱤ ᱤᱴᱟᱞ ᱱᱤᱭᱩᱡᱽ᱾ ᱟᱹᱫᱤᱵᱟᱹᱥᱤ ᱥᱚᱢᱟᱡᱽ ᱨᱮᱦᱚᱸ ᱯᱟᱹᱨᱩᱠᱷᱤᱭᱟᱹ ᱢᱮᱱᱟᱜ ᱠᱚᱣᱟ, ᱡᱟᱦᱟᱸ ᱠᱚ ᱢᱮᱛᱟᱣ ᱠᱟᱱᱟ ᱠᱚᱲᱟᱠᱟᱨ᱾ ᱟᱹᱫᱤᱵᱟᱹᱥᱤ ᱥᱚᱢᱟᱡᱽ ᱨᱮ ᱱᱩᱱᱟᱹᱜ ᱯᱟᱹᱨᱩᱠᱷᱤᱭᱟᱹ ᱢᱮᱱᱟᱜ ᱠᱚᱣᱟ, ᱚᱠᱚᱭ ᱛᱩᱢᱫᱟᱜ ᱠᱚ ᱵᱷᱟᱹᱜᱤ ᱨᱩᱭ ᱫᱟᱲᱮᱭᱟᱜᱼᱟ, ᱚᱠᱚᱭ ᱴᱟᱢᱟᱠ ᱵᱷᱟᱹᱜᱤ ᱨᱩᱭ ᱫᱟᱲᱮᱭᱟᱜᱼᱟ, ᱚᱠᱚᱭ ᱜᱷᱚᱱᱴᱟ ᱱᱚᱝᱠᱟᱭ ᱨᱩᱭᱟ, ᱩᱱᱤ ᱧᱮᱞ ᱛᱮᱜᱮ ᱦᱟᱲᱟ ᱜᱮ ᱵᱩᱡᱷᱟᱹᱣ ᱜᱚᱫᱟ᱾ ᱱᱚᱝᱠᱟᱱ ᱦᱚᱲ ᱢᱮᱱᱟᱜ ᱠᱚᱣᱟ᱾ ᱛᱤᱨᱭᱳ ᱞᱮᱠᱷᱟᱱ ᱫᱚ ᱥᱚᱨᱚᱯᱩᱨᱤ ᱠᱷᱚᱱᱟᱜ ᱱᱚᱣᱟ ᱡᱟᱦᱟᱸ ᱢᱚᱧᱪᱚᱯᱩᱨᱤ ᱛᱮ ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱟᱬᱜᱚᱱᱟ᱾ ᱵᱟᱱᱟᱢ ᱱᱚᱝᱠᱟᱭ ᱨᱩᱭᱟ, ᱢᱮᱱᱠᱷᱟᱱ ᱵᱚᱸᱜᱟ ᱵᱩᱨᱩ ᱯᱩᱨᱟᱹ ᱛᱚᱲᱮ ᱥᱩᱛᱟᱹᱢ ᱛᱮᱠᱚ ᱟᱬᱜᱚᱱᱟ᱾ ᱱᱩᱱᱟᱹᱜ ᱞᱟᱹᱴᱩ ᱞᱟᱹᱴᱩ ᱯᱟᱹᱨᱩᱠᱷᱤᱭᱟᱹ ᱢᱮᱱᱟᱜ ᱠᱚᱣᱟ, ᱢᱮᱱᱠᱷᱟᱱ ᱪᱷᱟᱹᱯᱤᱛ ᱨᱮ ᱢᱮᱱᱟᱜ ᱠᱚᱣᱟ᱾ ᱯᱟᱹᱨᱩᱠᱷᱤᱭᱟᱹ ᱛᱟᱦᱮᱸ ᱠᱟᱛᱮ ᱞᱟᱵᱷ ᱪᱮᱫ ᱠᱟᱱᱟ? ᱩᱱᱤ ᱢᱟ ᱯᱟᱹᱨᱩᱠᱷᱤᱭᱟᱹ ᱠᱟᱱᱟ, ᱟᱹᱛᱩ ᱫᱤᱥᱚᱢ ᱨᱮᱜᱮ ᱟᱡᱟᱜ ᱡᱟᱦᱟᱸ ᱯᱟᱹᱨᱩᱠᱷᱤᱭᱟᱹ ᱫᱮᱠᱷᱟᱣᱮᱫ ᱛᱟᱭᱟ᱾ ᱢᱮᱱᱠᱷᱟᱱ ᱱᱩᱭ ᱡᱟᱦᱟᱸᱭ ᱯᱟᱹᱨᱩᱠᱷᱤᱭᱟᱹ ᱢᱮᱱᱟᱭᱟ, ᱱᱩᱭ ᱡᱮ ᱦᱤᱡᱩᱜ ᱠᱟᱱ ᱫᱤᱱ ᱨᱮ ᱴᱟᱠᱟᱭ ᱧᱟᱢᱟ, ᱢᱮᱱᱠᱷᱟᱱ ᱱᱚᱣᱟ ᱫᱚ ᱚᱠᱚᱭ ᱦᱚᱸ ᱵᱟᱝ ᱠᱚ ᱵᱟᱲᱟᱭ ᱛᱟᱦᱮᱸᱫ᱾ ᱢᱩᱬᱩᱫ ᱛᱟᱞᱢᱟ ᱟᱥᱮᱠᱟ ᱨᱟᱭᱨᱚᱝᱯᱩᱨ, ᱡᱟᱦᱟᱸ ᱢᱮᱱᱟᱜᱼᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱮ 1964 ᱥᱟᱞᱮ ᱨᱮ ᱡᱟᱦᱟᱸ ᱠᱤᱱ ᱵᱮᱨᱮᱫ ᱦᱚᱴᱚ ᱟᱠᱟᱫ ᱨᱟᱭᱨᱚᱝᱯᱩᱨ ᱴᱚᱴᱷᱟ ᱨᱮ, ᱢᱟᱨᱟᱝ ᱠᱟᱹᱢᱤ ᱦᱚᱨᱟ ᱯᱩᱨᱟᱹ ᱥᱮ ᱢᱟᱨᱟᱝ ᱯᱟᱹᱣᱲᱤ ᱯᱩᱨᱟᱹᱭ ᱞᱟᱦᱟ ᱟᱠᱟᱫ᱾ ᱥᱚᱝᱜᱤᱛ ᱮᱠᱟᱰᱮᱢᱤ ᱵᱷᱩᱵᱽᱱᱮᱥᱚᱨ ᱯᱟᱦᱴᱟ ᱠᱷᱚᱱᱟᱜ ᱡᱟᱦᱟᱸ ᱮᱯᱤᱞᱤᱭᱮᱥᱚᱱ ᱟᱹᱜᱩ ᱟᱠᱟᱫ 2026 ᱨᱮ, ᱟᱨ ᱱᱤᱭᱟᱹ ᱫᱷᱟᱣ ᱡᱟᱦᱟᱸ ᱦᱚᱞᱟ ᱞᱮᱠᱟᱱ ᱫᱤᱱ ᱨᱮ ᱢᱟᱨᱟᱝ ᱪᱤᱛᱟᱹᱨ ᱧᱮᱞ ᱧᱟᱢᱚᱜ ᱠᱟᱱ ᱛᱟᱦᱮᱸᱫ, 70 ᱞᱳᱠ ᱠᱷᱚᱱᱟᱜ ᱦᱚᱸ ᱡᱟᱹᱥᱛᱤ ᱜᱟᱱ ᱦᱚᱲ ᱦᱚᱞᱟ ᱵᱤᱰᱟᱹᱣ ᱠᱚ ᱮᱢ ᱠᱮᱜᱼᱟ᱾ ᱚᱠᱚᱭ ᱫᱚ ᱛᱩᱢᱫᱟᱜ ᱵᱷᱟᱹᱜᱤ ᱨᱩ ᱫᱟᱲᱮᱭᱟᱜ ᱠᱟᱱᱟ, ᱚᱠᱚᱭ ᱵᱷᱟᱹᱜᱤ ᱞᱟᱜᱽᱬᱮ ᱥᱮᱨᱮᱧ ᱫᱟᱲᱮᱭᱟᱜ ᱠᱟᱱᱟ, ᱚᱠᱚᱭ ᱵᱷᱟᱹᱜᱤ ᱨᱤᱸᱡᱷᱟᱹᱭ ᱥᱮᱨᱮᱧ ᱫᱟᱲᱮᱭᱟᱜ ᱠᱟᱱᱟ, ᱨᱤᱸᱡᱷᱟᱹ ᱮᱱᱮᱡ ᱫᱟᱲᱮᱭᱟᱜ ᱠᱟᱱᱟ, ᱚᱠᱚᱭ ᱱᱚᱝᱠᱟ ᱜᱮ ᱡᱟᱦᱟᱸ ᱞᱮᱠᱟ ᱟᱠᱚ ᱡᱟᱦᱟᱸ ᱯᱟᱹᱨᱩᱠᱷᱤᱭᱟᱹ ᱢᱮᱱᱟᱜ ᱠᱚᱣᱟ, ᱠᱩᱲᱤ ᱦᱚᱯᱚᱱ ᱦᱚᱸ ᱢᱮᱱᱟᱜ ᱠᱚᱣᱟ ᱯᱟᱹᱨᱩᱠᱷᱤᱭᱟᱹ, ᱟᱨ ᱠᱚᱲᱟ ᱦᱚᱯᱚᱱ ᱦᱚᱸ ᱢᱮᱱᱟᱜ ᱠᱚᱣᱟ᱾ ᱱᱚᱣᱟ ᱠᱚ ᱞᱟᱹᱜᱤᱫ ᱛᱮ ᱦᱚᱞᱟ ᱞᱮᱠᱟᱱᱟᱜ ᱫᱤᱱ ᱨᱮ ᱢᱟᱨᱟᱝ ᱠᱟᱹᱢᱤ ᱦᱚᱨᱟ ᱧᱮᱞ ᱧᱟᱢᱚᱜ ᱠᱟᱱ ᱛᱟᱦᱮᱸᱫ ᱢᱩᱬᱩᱫ ᱛᱟᱞᱢᱟ ᱟᱥᱮᱠᱟ ᱨᱮ᱾ ᱚᱠᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱛᱩᱢᱫᱟᱜ ᱥᱮ ᱴᱟᱢᱟᱠ ᱡᱟᱦᱟᱸ ᱴᱷᱟᱶ ᱨᱮᱠᱚ ᱨᱩᱭᱟ, ᱢᱮᱱᱠᱷᱟᱱ ᱡᱟᱦᱟᱸ ᱨᱚᱛᱷᱚ ᱡᱟᱛᱨᱟ ᱦᱩᱭᱮᱱ ᱥᱮ ᱡᱟᱦᱟᱸ ᱦᱤᱱᱫᱩ ᱠᱚᱣᱟᱜ ᱡᱟᱦᱟᱸ ᱞᱮᱠᱟ ᱟᱠᱚᱣᱟᱜ ᱯᱟᱨᱟᱵᱽ ᱯᱩᱱᱟᱹᱭ ᱦᱩᱭᱮᱱ ᱥᱮ ᱟᱠᱚ ᱵᱤᱦᱟ ᱵᱟᱯᱞᱟ ᱠᱚᱨᱮ ᱦᱚᱸ ᱟᱹᱫᱤᱵᱟᱹᱥᱤ ᱥᱚᱢᱟᱡᱽ ᱨᱮᱱ ᱦᱚᱲ ᱫᱚᱠᱚ ᱟᱠᱚᱣᱟᱜ ᱡᱟᱦᱟᱸ ᱛᱤᱱᱟᱹᱜ ᱨᱩ ᱥᱟᱯᱟᱵ ᱠᱚ ᱢᱮᱱᱟᱜᱼᱟ, ᱪᱟᱞᱟᱣ ᱠᱟᱛᱮ ᱠᱚ ᱨᱩᱭᱟ᱾ ᱢᱤᱫ ᱴᱩᱠᱩᱡ ᱵᱟᱨ ᱴᱩᱠᱩᱡ ᱦᱟᱺᱰᱤ ᱮᱢ ᱠᱟᱛᱮ ᱠᱚ ᱵᱷᱩᱞᱟᱹᱣᱮᱫ ᱠᱚᱣᱟ᱾ ᱚᱠᱟ ᱟᱹᱫᱤᱵᱟᱹᱥᱤ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱞᱟᱹᱴᱩ ᱞᱟᱹᱴᱩ ᱠᱚᱲᱟᱠᱟᱨ ᱢᱮᱱᱟᱜ ᱠᱚᱣᱟ, ᱢᱮᱱᱠᱷᱟᱱ ᱱᱩᱠᱩ ᱫᱚ ᱫᱤᱥᱚᱢ ᱛᱟᱞᱟᱨᱮ ᱵᱟᱝ ᱠᱚ ᱦᱮᱡ ᱟᱠᱟᱱᱟ᱾ ᱚᱱᱟ ᱠᱷᱟᱹᱛᱤᱨ ᱢᱟ ᱟᱥᱮᱠᱟ ᱡᱟᱦᱟᱸ ᱞᱮᱠᱟ ᱱᱚᱣᱟᱭ ᱪᱤᱱᱛᱟᱹ ᱠᱮᱜᱼᱟ ᱡᱮ ᱮᱴᱟᱜ ᱜᱟᱛᱟᱠ ᱨᱮᱱ ᱦᱚᱲ ᱠᱚ ᱡᱟᱦᱟᱸ ᱞᱮᱠᱟ ᱟᱠᱚᱣᱟᱜ ᱯᱟᱞᱟ ᱜᱟᱶᱲᱟ ᱢᱮᱱᱟᱜ ᱛᱟᱠᱚᱣᱟ, ᱟᱠᱚ ᱡᱟᱦᱟᱸ ᱞᱮᱠᱟ ᱢᱚᱱᱫᱤᱨ ᱨᱮ ᱪᱟᱞᱟᱣ ᱠᱟᱛᱮ ᱠᱚ ᱮᱱᱮᱡ ᱥᱮᱨᱮᱧᱟ ᱠᱚ, ᱚᱱᱠᱟ ᱞᱮᱠᱟᱛᱮ ᱩᱱᱠᱩ ᱴᱟᱠᱟ ᱠᱚ ᱧᱟᱢᱮᱜᱼᱟ᱾ ᱡᱟᱦᱟᱸ ᱠᱩᱲᱤ ᱦᱚᱯᱚᱱ ᱠᱚ ᱡᱟᱦᱟᱸ ᱫᱚ 40 ᱵᱚᱪᱷᱚᱨ ᱡᱩᱫᱤ ᱩᱢᱮᱨ ᱦᱩᱭᱮᱱᱟ ᱢᱮᱱᱠᱷᱟᱱ ᱫᱚ ᱩᱱᱤ ᱫᱚ ᱵᱷᱟᱛᱟᱭ ᱧᱟᱢᱟ, ᱟᱨ ᱠᱚᱲᱟ ᱦᱚᱯᱚᱱ ᱠᱚ ᱡᱩᱫᱤ 50 ᱩᱢᱮᱨ ᱦᱩᱭᱮᱱ ᱠᱷᱟᱱ ᱩᱱᱤ ᱚᱱᱠᱟ ᱜᱮ ᱵᱷᱟᱛᱟ ᱴᱟᱠᱟᱭ ᱧᱟᱢᱟ᱾ ᱢᱮᱱᱠᱷᱟᱱ ᱱᱚᱣᱟ ᱡᱟᱦᱟᱸ ᱥᱚᱝᱜᱤᱛ ᱮᱠᱟᱰᱮᱢᱤ ᱢᱮᱱᱟᱜᱼᱟ᱾ ᱡᱩᱫᱤ ᱢᱮᱴᱨᱤᱠ ᱯᱚᱨᱤᱠᱠᱷᱟ ᱮᱢ ᱠᱟᱛᱮ ᱥᱮ +2 ᱯᱚᱨᱤᱠᱠᱷᱟ ᱮᱢ ᱠᱟᱛᱮ ᱱᱩᱭ ᱡᱩᱫᱤ ᱱᱚᱣᱟ ᱮᱠᱟᱰᱮᱢᱤ ᱨᱮ ᱡᱩᱫᱤ ᱟᱡ ᱦᱚᱸ ᱮᱰᱢᱤᱥᱚᱱᱚᱜᱼᱟ, ᱢᱮᱱᱠᱷᱟᱱ ᱫᱚ ᱱᱩᱭ ᱡᱟᱦᱟᱸ ᱚᱠᱟ ᱥᱠᱩᱞ ᱠᱚ ᱥᱮ ᱚᱠᱟ ᱵᱤᱨᱫᱟᱹᱜᱟᱲ ᱠᱚᱨᱮ ᱦᱚᱸ ᱱᱩᱭ ᱪᱟᱹᱠᱨᱤ ᱧᱟᱢ ᱫᱟᱲᱮᱭᱟᱜᱼᱟ᱾ ᱱᱚᱣᱟ ᱠᱚ ᱞᱟᱹᱜᱤᱫ ᱛᱮ ᱦᱚᱞᱟ ᱞᱮᱠᱟᱱᱟᱜ ᱫᱤᱱ ᱨᱮ ᱡᱚᱛᱚ ᱠᱷᱚᱱᱟᱜ ᱢᱟᱨᱟᱝ ᱪᱤᱛᱟᱹᱨ ᱢᱩᱬᱩᱫ ᱛᱟᱞᱢᱟ ᱟᱥᱮᱠᱟ ᱧᱮᱞ ᱧᱟᱢᱚᱜ ᱠᱟᱱ ᱛᱟᱦᱮᱸᱫ᱾ ᱟᱵᱚ ᱠᱚ ᱥᱟᱞᱟᱜ ᱛᱮ ᱢᱮᱱᱟᱜ ᱠᱤᱱᱟ ᱜᱮᱭᱟ ᱠᱨᱤᱥᱱᱟ ᱢᱟᱱᱰᱤ ᱛᱟᱹᱠᱤᱱ᱾ ᱜᱚᱢᱠᱮ, ᱪᱮᱫ ᱪᱮᱫ ᱥᱟᱱᱟᱢ ᱠᱚ ᱡᱚᱦᱟᱨ᱾ ᱥᱟᱱᱟᱢ ᱧᱮᱧᱮᱞᱤᱭᱟᱹ ᱠᱚ ᱱᱚᱣᱟ ᱵᱤᱨ ᱵᱟᱦᱟ ᱰᱤᱡᱤᱴᱟᱞ ᱱᱤᱭᱩᱡᱽ ᱥᱟᱶᱛᱮ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱦᱚᱞᱟᱱᱟᱜ ᱫᱤᱱ ᱨᱮ ᱥᱟᱱᱟᱢ ᱦᱚᱲ ᱵᱚᱱ ᱧᱮᱞ ᱦᱚᱪᱚᱭᱮᱫ ᱯᱮ ᱛᱟᱦᱮᱱᱟ, ᱟᱯᱮ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ ᱦᱚᱸᱵᱚᱱ ᱢᱮᱱ ᱜᱚᱫᱟ᱾ ᱟᱹᱫᱤᱵᱟᱹᱥᱤ ᱠᱚ ᱞᱟᱹᱜᱤᱫ ᱢᱮᱱᱠᱷᱟᱱ ᱢᱟᱨᱟᱝ ᱠᱷᱚᱵᱚᱨ ᱠᱟᱱᱟ᱾ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱨᱮ ᱢᱤᱫ ᱞᱟᱠᱪᱟᱨ ᱵᱤᱵᱷᱟᱜᱽ ᱨᱮᱱᱟᱝ ᱥᱮ ᱞᱟᱠᱪᱟᱨ ᱫᱷᱟᱯ ᱨᱮᱱᱟᱝ ᱥᱮᱬᱟ ᱠᱟᱹᱢᱤ ᱦᱚᱨᱟ ᱧᱮᱞ ᱞᱮᱱᱟ᱾ ᱪᱟᱞᱟᱣᱮᱱ ᱫᱤᱱ ᱨᱮ ᱳᱰᱤᱥᱟ ᱨᱮᱱᱟᱝ ᱥᱚᱝᱜᱤᱛ ᱱᱟᱴᱚᱠ ᱮᱠᱟᱰᱮᱢᱤ ᱯᱟᱦᱴᱟ ᱥᱮᱱ ᱠᱷᱚᱱ ᱟᱥᱮᱠᱟ ᱮᱯᱷᱤᱞᱤᱭᱮᱥᱚᱱ ᱠᱟᱛᱮ, ᱚᱱᱟ ᱥᱚᱝᱜᱤᱛ ᱱᱟᱴᱚᱠ ᱮᱠᱟᱰᱮᱢᱤ ᱫᱚ ᱠᱚᱲᱟ ᱥᱚᱝᱥᱠᱨᱤᱛᱤ ᱡᱟᱦᱟᱸᱭ ᱯᱷᱤᱞᱢ ᱠᱚᱵᱚᱱ ᱵᱮᱱᱟᱣᱮᱫᱼᱟ ᱟᱨ ᱵᱟᱝᱠᱷᱟᱱ ᱡᱟᱦᱟᱸᱭ ᱥᱮᱨᱮᱧ ᱡᱚᱜᱚᱛ ᱨᱮ ᱢᱮᱱᱟᱜ ᱵᱚᱱᱟ ᱟᱨ ᱵᱟᱝᱠᱷᱟᱱ ᱡᱟᱦᱟᱸᱭ ᱟᱞᱵᱚᱢ ᱫᱩᱱᱤᱭᱟᱹ ᱨᱮ ᱡᱟᱦᱟᱸᱭ ᱠᱚᱲᱟ ᱠᱚ ᱟᱨᱴᱤᱥᱴ ᱞᱮᱠᱟᱛᱮ ᱠᱚ ᱧᱮᱞᱚᱜᱚᱜ ᱠᱟᱱᱟ ᱟᱨ ᱵᱟᱝ ᱡᱟᱦᱟᱸᱭ ᱠᱚ ᱚᱱᱟ ᱥᱟᱡᱟᱣ ᱥᱟᱯᱲᱟᱣ ᱨᱮ ᱵᱟᱡᱽ ᱵᱟᱡᱽᱱᱟ ᱠᱟᱹᱢᱤ ᱨᱮ ᱵᱟᱝ ᱱᱚᱣᱟ ᱠᱚ ᱵᱟᱡᱟᱣ ᱨᱮᱱᱟᱜ ᱡᱟᱦᱟᱸ ᱨᱩᱠᱷᱤᱭᱟᱹ ᱠᱚ, ᱱᱩᱠᱩᱣᱟᱜ ᱵᱟᱝ ᱪᱟᱞᱟᱜ ᱛᱟᱦᱮᱸᱫ᱾ ᱡᱟᱦᱟᱸ ᱞᱮᱠᱟ ᱵᱚᱱ ᱧᱮᱞ ᱜᱚᱫᱟ, ᱚᱱᱟ ᱠᱟᱱᱟ ᱛᱤᱨᱭᱳ ᱨᱩᱨᱩ ᱦᱚᱲ, ᱛᱤᱨᱭᱳ ᱨᱩ ᱞᱟᱹᱜᱤᱫ ᱡᱟᱦᱟᱸ ᱛᱤᱱᱟᱹᱜ ᱮᱠᱥᱯᱟᱨᱴ ᱠᱚ ᱢᱮᱱᱟᱜ ᱠᱚᱣᱟ, ᱡᱟᱦᱟᱸᱭ ᱠᱚᱠᱚ ᱪᱮᱫ ᱥᱟᱱᱟᱭᱮᱫ ᱠᱚᱣᱟ, ᱱᱩᱠᱩ ᱠᱚ ᱪᱮᱫ ᱟᱠᱚ ᱠᱟᱱᱟ᱾ ᱛᱮᱦᱮᱧ ᱛᱩᱢᱫᱟᱜ ᱴᱟᱢᱟᱠ ᱡᱟᱦᱟᱸᱭ ᱵᱟᱝ ᱠᱚ ᱥᱮᱬᱟ ᱟᱠᱟᱫᱼᱟ, ᱟᱵᱚᱣᱟᱜ ᱟᱹᱰᱤᱜᱟᱱ ᱮᱱᱮᱡ ᱥᱮᱨᱮᱧ ᱢᱮᱱᱟᱜ ᱟᱠᱟᱫᱟ, ᱛᱩᱢᱫᱟᱜ ᱴᱟᱢᱟᱠ ᱛᱟᱞᱟᱛᱮ ᱦᱩᱭᱩᱜᱼᱟ᱾ ᱫᱚᱥᱟᱨ ᱨᱮ ᱦᱩᱭᱩᱜ ᱠᱟᱱᱟ ᱚᱱᱠᱟᱜᱮ ᱵᱟᱱᱟᱢ ᱟᱛᱮ ᱟᱹᱰᱤᱜᱟᱱ ᱡᱤᱱᱤᱥ ᱢᱮᱱᱟᱜ ᱟᱠᱟᱫᱟ, ᱚᱱᱟ ᱵᱟᱱᱟᱢ ᱠᱚᱨᱮᱱᱟᱜ ᱡᱤᱱᱤᱥ ᱪᱮᱫ ᱞᱮᱠᱟ ᱟᱵᱚ ᱵᱚᱱ ᱵᱮᱵᱚᱦᱟᱨᱟ᱾ ᱛᱚᱵᱮ ᱟᱹᱫᱤᱵᱟᱹᱥᱤ ᱠᱚᱫᱚ ᱟᱹᱰᱤ ᱥᱮᱫᱟᱭ ᱠᱷᱚᱱ ᱢᱮᱱᱟᱜ ᱠᱚ ᱨᱮᱦᱚᱸ, ᱥᱚᱨᱠᱟᱨᱟᱜ ᱡᱟᱦᱟᱸ ᱫᱷᱟᱯ ᱵᱟᱝ ᱡᱩᱲᱩ ᱢᱮᱱᱟᱜᱼᱟ ᱢᱤᱣᱡᱤᱠ ᱞᱟᱭᱤᱱ ᱨᱮ, ᱯᱷᱤᱞᱢ ᱞᱟᱭᱤᱱ ᱨᱮ, ᱱᱚᱰᱮᱱᱟᱜ ᱠᱚᱲᱟᱠᱟᱨ ᱡᱚᱜᱚᱛ ᱨᱮ ᱟᱹᱫᱤᱵᱟᱹᱥᱤ ᱠᱚᱫᱚ ᱡᱟᱦᱟᱸ ᱛᱤᱱᱟᱹᱜ ᱠᱚᱲᱟ ᱠᱚ ᱢᱮᱱᱟᱜ ᱟᱠᱟᱫ ᱠᱚᱣᱟ, ᱠᱚᱲᱟᱠᱟᱨ ᱠᱚ ᱢᱮᱱᱟᱜ ᱟᱠᱟᱫ ᱠᱚᱣᱟ, ᱥᱤᱝᱜᱟᱨ ᱠᱚ ᱢᱮᱱᱟᱜ ᱟᱠᱟᱫ ᱠᱚᱣᱟ, ᱛᱮᱦᱮᱧ ᱵᱟᱱᱟᱢ ᱨᱩ ᱯᱟᱹᱨᱩᱠᱷᱤᱭᱟᱹ ᱢᱮᱱᱟᱜ ᱠᱚᱣᱟ, ᱛᱤᱨᱭᱳ ᱨᱩ ᱯᱟᱹᱨᱩᱠᱷᱤᱭᱟᱹ ᱢᱮᱱᱟᱜ ᱟᱠᱟᱫ ᱠᱚᱣᱟ, ᱛᱩᱢᱫᱟᱜ ᱨᱩ ᱯᱟᱹᱨᱩᱠᱷᱤᱭᱟᱹ, ᱪᱚᱲᱪᱩᱲᱤ ᱨᱩ ᱯᱟᱹᱨᱩᱠᱷᱤᱭᱟᱹ, ᱱᱩᱠᱩ ᱯᱟᱹᱨᱩᱠᱷᱤᱭᱟᱹ ᱫᱚ ᱚᱱᱟ ᱠᱚᱲᱟᱠᱟᱨ ᱨᱮ ᱞᱮᱠᱷᱟ ᱜᱮ ᱵᱟᱝ ᱠᱚ ᱪᱟᱞᱟᱜ ᱠᱟᱱ ᱛᱟᱦᱮᱸᱫ, ᱡᱟᱦᱟᱸ ᱠᱷᱟᱹᱛᱤᱨ ᱩᱱᱠᱩ ᱫᱚ ᱥᱚᱨᱠᱟᱨᱟᱜ ᱥᱩᱵᱤᱫᱷᱟ ᱟᱠᱚ ᱴᱷᱮᱱ ᱵᱟᱝ ᱥᱮᱴᱮᱨᱚᱜ ᱠᱟᱱ ᱛᱟᱦᱮᱸᱫ᱾ ᱱᱚᱣᱟ ᱠᱚ ᱪᱮᱫ ᱞᱮᱠᱟᱨᱮ ᱥᱮᱴᱮᱨᱚᱜᱼᱟ, ᱪᱮᱫ ᱞᱮᱠᱟᱨᱮ ᱢᱟᱹᱱ ᱥᱟᱠᱟᱢ ᱠᱚ ᱧᱟᱢᱟ, ᱪᱮᱫ ᱞᱮᱠᱟᱨᱮ ᱟᱠᱚ ᱦᱚᱸ ᱱᱚᱣᱟ ᱮᱱᱮᱡ ᱥᱮᱨᱮᱧ ᱛᱮ ᱢᱤᱫᱴᱟᱝ ᱡᱤᱵᱚᱱ ᱡᱟᱯᱚᱱ ᱫᱟᱲᱮᱭᱟᱜᱼᱟ ᱠᱚ ᱟᱨ ᱵᱮᱥ ᱞᱟᱭᱤᱯᱷ ᱥᱴᱟᱭᱤᱞ ᱯᱷᱤᱞᱢ ᱤᱱᱰᱟᱥᱴᱨᱤ ᱦᱤᱨᱳ ᱞᱮᱠᱟ ᱠᱚ ᱠᱚᱨᱟᱣ, ᱢᱟᱱᱮ ᱟᱠᱚᱣᱟᱜ ᱞᱟᱭᱤᱯᱷ ᱠᱚ ᱚᱛᱤᱵᱟᱦᱤᱛᱚ ᱫᱟᱲᱮᱭᱟᱜᱼᱟ, ᱵᱟᱝ ᱟᱠᱚᱣᱟᱜ ᱞᱟᱭᱤᱯᱷ ᱠᱚ ᱠᱷᱟᱸᱰᱟᱣ ᱫᱟᱲᱮᱭᱟᱜᱼᱟ᱾ ᱱᱚᱝᱠᱟᱱᱟᱜ ᱱᱚᱣᱟ ᱢᱤᱫᱴᱟᱝ ᱥᱮᱬᱟ ᱯᱞᱟᱴᱯᱷᱚᱨᱢ ᱠᱟᱱᱟ᱾ ᱱᱚᱣᱟ ᱫᱤᱥ ᱦᱩᱫᱤᱥ ᱩᱭᱦᱟᱹᱨ ᱠᱟᱛᱮᱫ ᱜᱮ ᱯᱟᱞᱮᱱ ᱟᱥᱮᱠᱟ ᱢᱤᱫᱴᱟᱝ ᱱᱟᱣᱟ ᱞᱮᱠᱟᱛᱮ 2026 ᱥᱟᱞ ᱨᱮ ᱢᱤᱫᱴᱟᱝ ᱱᱟᱣᱟ ᱠᱟᱹᱢᱤ ᱦᱚᱨᱟᱭ ᱥᱟᱵ ᱠᱮᱜᱼᱟ ᱡᱮ ᱱᱚᱰᱮ Diploma and Music Training Centre ᱞᱮᱠᱟᱛᱮ ᱢᱤᱫᱴᱟᱝ ᱟᱥᱮᱠᱟ ᱫᱚᱭ ᱯᱚᱨᱤᱪᱟᱞᱚᱱᱟ ᱠᱮᱜᱼᱟ᱾ ᱟᱨ ᱱᱮᱥᱟᱜ ᱵᱤᱱᱤᱰ ᱨᱮ ᱟᱭᱢᱟ ᱵᱚᱱ ᱧᱮᱞᱮᱫ ᱠᱚᱣᱟ, 70-75 ᱵᱚᱪᱷᱚᱨᱟᱱ ᱜᱟᱹᱠᱷᱩᱲ ᱜᱚᱢᱠᱮ ᱠᱚᱦᱚᱸ ᱚᱱᱟᱨᱮ ᱥᱮᱞᱮᱫ ᱵᱚᱱ ᱧᱮᱞ ᱞᱮᱫ ᱠᱚ ᱛᱟᱦᱮᱸᱫ᱾ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱟᱸ ᱞᱮᱠᱟ ᱟᱹᱰᱤ ᱟᱭᱢᱟ ᱜᱟᱱ ᱟᱹᱫᱤᱵᱟᱹᱥᱤ ᱦᱚᱲ ᱠᱚ ᱦᱚᱞᱟ ᱠᱚ ᱥᱮᱴᱮᱨ ᱞᱮᱱ ᱛᱟᱦᱮᱸᱫ, ᱡᱟᱦᱟᱸ ᱞᱮᱠᱟ ᱟᱠᱚ ᱛᱤᱨᱭᱳ ᱠᱚ, ᱡᱟᱦᱟᱸ ᱞᱮᱠᱟ ᱵᱟᱱᱟᱢ ᱠᱚ ᱟᱹᱜᱩ ᱠᱟᱛᱮ, ᱴᱟᱢᱟᱠ ᱛᱩᱢᱫᱟᱜ ᱠᱚ, ᱨᱮᱲᱟ ᱜᱷᱩᱲᱜᱩᱲ ᱮᱢᱟᱱ ᱛᱮᱢᱟᱱ ᱡᱟᱦᱟᱸ ᱞᱮᱠᱟ ᱵᱟᱫᱽᱫᱚ ᱡᱚᱱᱛᱨᱚ ᱟᱹᱜᱩ ᱠᱟᱛᱮ ᱠᱚ ᱦᱮᱡ ᱞᱮᱱ ᱛᱟᱦᱮᱸᱫ᱾ ᱱᱚᱣᱟ ᱡᱟᱦᱟᱸ ᱥᱚᱝᱜᱤᱛ ᱮᱠᱟᱰᱮᱢᱤ, ᱦᱚᱞᱟ ᱞᱮᱠᱟᱱ ᱫᱤᱱ ᱨᱮ ᱱᱚᱣᱟ ᱡᱟᱦᱟᱸ ᱵᱷᱤᱰᱤᱭᱳ ᱨᱮᱱᱟᱜ ᱪᱤᱛᱟᱹᱨ ᱧᱮᱞᱚᱜ ᱠᱟᱱ ᱛᱟᱦᱮᱸᱫ ᱫᱚ, ᱱᱚᱣᱟ ᱫᱚ ᱱᱟᱜ ᱥᱟᱨᱴᱤᱯᱷᱤᱠᱮᱴ ᱠᱚ ᱧᱟᱢᱟ᱾ ᱠᱩᱲᱤ ᱦᱚᱯᱚᱱ ᱫᱚ 40 ᱩᱢᱮᱨ ᱡᱩᱫᱤ ᱦᱩᱭᱮᱱ ᱛᱟᱭᱟ, ᱢᱮᱱᱠᱷᱟᱱ ᱫᱚ ᱩᱱᱤ ᱫᱚ ᱵᱷᱚᱛᱟᱭ ᱧᱟᱢᱟ᱾ ᱠᱚᱲᱟ ᱦᱚᱯᱚᱱ ᱫᱚ 50 ᱩᱢᱮᱨ ᱦᱩᱭᱩᱜ ᱛᱟᱢ ᱠᱷᱟᱱ ᱵᱷᱚᱛᱟᱭ ᱧᱟᱢᱟ, ᱡᱟᱦᱟᱸ ᱚᱱᱟ ᱥᱟᱨᱴᱤᱯᱷᱤᱠᱮᱴ ᱡᱟᱦᱟᱸ ᱞᱮᱠᱟ ᱠᱚ ᱤᱭᱟᱹᱭᱟ᱾ ᱢᱮᱱᱠᱷᱟᱱ ᱱᱚᱣᱟ ᱠᱚ ᱤᱫᱤ ᱠᱟᱛᱮ ᱪᱮᱫ ᱞᱮᱠᱟ ᱡᱟᱹᱥᱛᱤ ᱥᱟᱺᱦᱤᱡ ᱪᱮᱫ ᱞᱮᱠᱟ ᱟᱯᱰᱮᱴ ᱛᱟᱦᱮᱸ ᱞᱮᱱ ᱛᱟᱦᱮᱸᱫ? ᱡᱟᱦᱟᱸ ᱞᱮᱠᱟ ᱵᱚᱱ ᱵᱟᱲᱟᱭ ᱟᱠᱟᱫᱼᱟ, ᱵᱷᱟᱨᱚᱛ ᱥᱚᱨᱠᱟᱨᱟᱜ ᱢᱤᱫᱴᱟᱝ ᱠᱚᱲᱟ ᱢᱤᱫᱴᱟᱝ ᱵᱤᱵᱷᱟᱜᱽ ᱠᱟᱱ ᱛᱟᱭᱟ, ᱠᱟᱞᱪᱟᱨ ᱢᱤᱫᱴᱟᱝ ᱰᱤᱯᱟᱨᱴᱢᱮᱱᱴ ᱠᱟᱱ ᱛᱟᱭᱟ, ᱡᱟᱦᱟᱸ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱩᱭᱮᱱ ᱟᱨ ᱵᱟᱝ ᱮᱴᱟᱜ ᱜᱟᱛᱟᱠ ᱨᱮᱱ ᱦᱚᱲ ᱠᱚᱠᱚ ᱦᱩᱭᱮᱱ, ᱫᱤᱠᱩ ᱥᱚᱢᱟᱡᱽ ᱨᱮᱱ ᱠᱚ ᱦᱩᱭᱮᱱ, ᱵᱟᱝ ᱡᱟᱦᱟᱸ ᱥᱚᱢᱟᱡᱽ ᱨᱮᱱ ᱠᱚ ᱦᱩᱭᱮᱱ, ᱥᱟᱱᱟᱢ ᱦᱚᱲ ᱠᱚᱣᱟᱜ ᱠᱚᱲᱟ ᱥᱚᱝᱥᱠᱨᱤᱛᱤ ᱟᱞᱚ ᱵᱤᱞᱩᱯᱛᱚ ᱞᱟᱹᱜᱤᱫ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱢᱮᱱᱟᱜᱼᱟ, ᱡᱟᱦᱟᱸ ᱛᱤᱱᱟᱹᱜ ᱯᱚᱨᱚᱢᱯᱚᱨᱟ ᱥᱚᱝᱥᱠᱨᱤᱛᱤ ᱨᱮᱱᱟᱜ ᱟᱫᱷᱟᱨ ᱠᱟᱛᱮ ᱡᱟᱦᱟᱸ ᱛᱤᱱᱟᱹᱜ ᱜᱮ ᱵᱟᱫᱽᱫᱚ ᱡᱚᱱᱛᱨᱚ ᱠᱚ ᱢᱮᱱᱟᱜᱼᱟ, ᱮᱱᱮᱡ ᱥᱮᱨᱮᱧ ᱠᱚ ᱢᱮᱱᱟᱜᱼᱟ, ᱱᱚᱣᱟ ᱠᱚ ᱟᱞᱚ ᱵᱤᱞᱩᱯᱛ ᱞᱟᱹᱜᱤᱫ ᱚᱱᱟ ᱢᱤᱫᱴᱟᱝ ᱵᱤᱵᱷᱟᱜᱽ ᱠᱟᱱᱟ᱾ ᱚᱱᱠᱟᱜᱮ ᱩᱲᱤᱥᱥᱟ ᱨᱮᱦᱚᱸ ᱢᱮᱱᱟᱜᱼᱟ᱾ ᱩᱲᱤᱥᱥᱟ ᱨᱮᱦᱚᱸ ᱱᱚᱰᱮ ᱠᱚᱲᱟ ᱥᱚᱝᱥᱠᱨᱤᱛᱤ ᱵᱤᱵᱷᱟᱜᱽ ᱢᱮᱱᱟᱜᱼᱟ, ᱟᱨ ᱡᱟᱦᱟᱸ ᱛᱟᱹᱨᱤ ᱛᱮᱠᱚ ᱪᱟᱞᱟᱜ ᱠᱟᱱᱟ, ᱚᱱᱟ ᱫᱚ ᱥᱚᱝᱜᱤᱛ ᱱᱟᱴᱚᱠ ᱮᱠᱟᱰᱮᱢᱤ ᱛᱟᱹᱨᱤ ᱛᱮ ᱪᱟᱞᱟᱜ ᱠᱟᱱᱟ, ᱟᱨ ᱚᱸᱰᱮ ᱠᱷᱚᱱ ᱥᱟᱨᱴᱤᱯᱷᱤᱠᱮᱴ ᱠᱚ ᱧᱟᱢᱟ᱾ ᱟᱨ ᱚᱱᱟ ᱥᱟᱨᱴᱤᱯᱷᱤᱠᱮᱴ ᱠᱚ ᱧᱟᱢ ᱞᱮᱱᱟ ᱜᱮ ᱩᱱᱤ ᱢᱤᱫᱴᱟᱝ ᱠᱚᱲᱟᱠᱟᱨ ᱠᱟᱱᱟᱭ ᱢᱮᱱᱛᱮ ᱟᱡ ᱢᱤᱫᱴᱟᱝ ᱩᱯᱨᱩᱢᱮ ᱮᱢᱟ᱾ ᱟᱨ ᱚᱱᱟ ᱠᱚᱲᱟᱠᱟᱨ, ᱚᱱᱟ ᱫᱚ ᱠᱷᱟᱹᱞᱤ ᱮᱱᱴᱨᱤ ᱯᱚᱭᱮᱱᱴ ᱠᱟᱱᱟ᱾ ᱡᱩᱫᱤ ᱩᱱᱤ ᱥᱟᱨᱴᱤᱯᱷᱤᱠᱮᱴ ᱵᱟᱭ ᱛᱟᱦᱮᱱ ᱛᱟᱭᱟ, ᱠᱚᱲᱟ ᱥᱚᱝᱥᱠᱨᱤᱛᱤ ᱢᱟ ᱟᱵᱚ ᱴᱷᱮᱱ ᱯᱮᱨᱮᱡ ᱟᱠᱟᱱᱟ, ᱟᱹᱫᱤᱵᱟᱹᱥᱤ ᱴᱷᱮᱱ ᱯᱮᱨᱮᱡ ᱟᱠᱟᱱᱟ, ᱛᱚᱵᱮ ᱥᱟᱨᱴᱤᱯᱷᱤᱠᱮᱴ ᱫᱚ ᱱᱤᱛᱚᱜ ᱦᱚᱸ ᱢᱤᱫ ᱦᱚᱲᱟᱜ ᱦᱚᱸ ᱵᱟᱹᱱᱩᱜ᱾ ᱟᱨ ᱚᱸᱰᱮ ᱱᱚᱣᱟ ᱡᱤᱱᱤᱥ ᱢᱮᱱᱟᱜ ᱟᱠᱟᱫᱟ, ᱡᱟᱦᱟᱸᱭ ᱠᱚ ᱟᱹᱫᱤᱵᱟᱹᱥᱤ ᱜᱟᱛᱟᱠ ᱨᱮᱱ ᱦᱚᱲ ᱠᱟᱱᱟ ᱠᱚ, ᱮᱱᱠᱷᱟᱱ ᱚᱱᱟ ᱠᱚᱲᱟ ᱥᱚᱝᱥᱠᱨᱤᱛᱤ ᱵᱤᱵᱷᱟᱜᱽ ᱨᱮ ᱥᱮ ᱥᱟᱦᱤᱛᱛᱚ, ᱟᱵᱚ ᱡᱟᱦᱟᱸ ᱥᱚᱝᱜᱤᱛ ᱱᱟᱴᱚᱠ ᱮᱠᱟᱰᱮᱢᱤ ᱨᱮ ᱥᱟᱱᱛᱟᱲᱟᱜ ᱡᱟᱦᱟᱸ ᱤᱱᱥᱴᱨᱩᱢᱮᱱᱴ ᱠᱚ, ᱛᱤᱨᱭᱳ ᱦᱩᱭᱱᱟ, ᱵᱟᱱᱟᱢ ᱦᱩᱭᱱᱟ, ᱪᱚᱲᱪᱩᱲᱤ ᱦᱩᱭᱱᱟ, ᱜᱷᱚᱱᱴᱟ ᱦᱩᱭᱱᱟ, ᱛᱩᱢᱫᱟᱜ ᱦᱩᱭᱱᱟ, ᱡᱷᱤᱠᱟᱹ ᱮᱱᱮᱡ, ᱨᱤᱸᱡᱟᱹ ᱮᱱᱮᱡ, ᱞᱟᱜᱽᱬᱮ ᱥᱮᱨᱮᱧ, ᱞᱟᱜᱽᱬᱮ ᱮᱱᱮᱡ, ᱫᱚᱝ ᱮᱱᱮᱡ, ᱱᱚᱣᱟ ᱠᱚᱫᱚ ᱚᱱᱟ ᱵᱟᱝ ᱮᱰᱚᱯ ᱟᱠᱟᱱᱟ᱾ ᱮᱱᱠᱷᱟᱱ ᱱᱚᱣᱟ ᱠᱚᱜᱮ ᱵᱟᱹᱭ ᱵᱟᱹᱭ ᱛᱮ ᱚᱱᱟ ᱥᱤᱞᱟᱵᱚᱥ ᱨᱮ ᱮᱰᱚᱠᱚᱜ ᱠᱟᱱᱟ᱾ ᱚᱱᱟ ᱠᱷᱟᱹᱛᱤᱨ ᱜᱮ ᱢᱤᱫᱴᱟᱝ ᱱᱚᱣᱟ ᱱᱟᱣᱟ ᱯᱨᱚᱭᱟᱥ᱾ ᱟᱨ ᱱᱚᱣᱟᱛᱮ ᱠᱷᱟᱹᱞᱤ ᱦᱟᱲᱟᱢ ᱵᱩᱲᱦᱤ ᱠᱚᱜᱮ ᱵᱷᱚᱛᱟ ᱠᱚ ᱧᱟᱢᱟ, ᱪᱮ ᱡᱟᱦᱟᱸᱭ ᱠᱚ 40 ᱵᱚᱪᱷᱚᱨ ᱠᱚ ᱵᱷᱚᱛᱟ, ᱚᱱᱟ ᱠᱟᱛᱷᱟ ᱫᱚ ᱵᱟᱝ ᱠᱟᱱᱟ᱾ ᱡᱟᱦᱟᱸᱭ ᱟᱵᱚᱨᱮᱱ ᱢᱟᱹᱭ ᱟᱨ ᱵᱟᱹᱵᱩ ᱠᱚ ᱡᱟᱦᱟᱸᱭ ᱮᱱᱮᱡ ᱨᱮ ᱯᱟᱹᱨᱩᱠᱷᱤᱭᱟᱹ, ᱜᱤᱫᱽᱨᱟᱹ ᱩᱢᱮᱨ ᱠᱷᱚᱱ ᱨᱟᱹᱥᱠᱟᱹ ᱵᱤᱥᱛᱤ ᱢᱮᱱᱟᱜ ᱟᱠᱟᱫᱼᱟ ᱮᱱᱮᱡ ᱥᱮᱨᱮᱧ ᱨᱮ, ᱩᱱᱠᱩ ᱠᱚᱦᱚᱸ ᱢᱮᱴᱨᱤᱠ ᱠᱚ ᱯᱟᱥ ᱞᱮᱠᱷᱟᱱ ᱚᱱᱟ ᱛᱮᱠᱚ ᱚᱞ ᱯᱟᱲᱦᱟᱣ ᱫᱟᱲᱮᱭᱟᱜᱼᱟ ᱟᱨ ᱚᱱᱟ ᱛᱮᱦᱚᱸ ᱠᱚ ᱪᱟᱹᱠᱨᱤᱭᱟ, ᱚᱱᱟ ᱛᱮᱦᱚᱸ ᱠᱚ ᱱᱚᱠᱨᱤ ᱫᱟᱲᱮᱭᱟᱜᱼᱟ, ᱚᱱᱟ ᱛᱮᱦᱚᱸ ᱟᱠᱚᱣᱟᱜ ᱠᱚᱲᱟᱠᱟᱨ ᱵᱷᱚᱛᱟ ᱠᱚ ᱧᱟᱢ ᱫᱟᱲᱮᱭᱟᱜᱼᱟ᱾ ᱢᱤᱫ ᱦᱚᱲ 16-17 ᱵᱚᱪᱷᱚᱨ ᱥᱮᱴᱮᱨ ᱞᱮᱱᱠᱷᱟᱱ ᱥᱴᱮᱴ ᱜᱚᱵᱷᱚᱨᱱᱢᱮᱱᱴ ᱟᱜ ᱡᱟᱦᱟᱸ ᱯᱚᱞᱤᱥᱤ ᱢᱮᱱᱟᱜ ᱛᱟᱭᱟ, 12 ᱠᱷᱚᱱ 13 ᱦᱟᱡᱟᱨ ᱨᱮ ᱢᱤᱫᱴᱟᱝ ᱥᱠᱚᱞᱟᱨᱥᱤᱯ ᱮ ᱧᱟᱢᱟ᱾ ᱤᱱᱟᱹ ᱯᱚᱨᱮ ᱡᱩᱫᱤ ᱩᱱᱤ ᱵᱷᱟᱹᱜᱤ ᱵᱮᱥ ᱯᱟᱨᱯᱷᱚᱨᱢᱮᱱᱥ ᱫᱮᱠᱷᱟᱣᱟ, ᱮᱱᱠᱷᱟᱱ ᱵᱷᱟᱹᱜᱤ ᱞᱚᱠᱠᱷᱮ 5-10 ᱞᱚᱠᱠᱷᱚ ᱨᱮᱱᱟᱜ ᱟᱣᱟᱨᱰ ᱦᱚᱸᱠᱚ ᱧᱟᱢᱮᱜᱼᱟ᱾ ᱵᱟᱨᱭᱟ ᱥᱠᱤᱢ ᱢᱮᱱᱟᱜᱼᱟ, ᱥᱮᱱᱴᱨᱟᱞ ᱜᱚᱵᱷᱚᱨᱱᱢᱮᱱᱴ ᱟᱜ ᱢᱤᱫᱴᱟᱝ ᱥᱠᱤᱢ ᱢᱮᱱᱟᱜᱼᱟ, ᱥᱴᱮᱴ ᱜᱚᱵᱷᱚᱨᱱᱢᱮᱱᱴ ᱟᱜ᱾ ᱥᱴᱮᱴ ᱜᱚᱵᱷᱚᱨᱱᱢᱮᱱᱴ ᱟᱜ ᱥᱠᱤᱢ ᱨᱮ ᱱᱤᱛᱚᱜ ᱠᱟᱨ ᱡᱩᱫᱤ ᱠᱚᱲᱟᱠᱟᱨ ᱵᱚᱱ ᱧᱮᱞ ᱠᱚᱣᱟ, ᱱᱩᱠᱩ ᱠᱚ ᱧᱟᱢᱮᱫᱼᱟ 3000 ᱠᱟᱛᱮ ᱥᱴᱮᱴ ᱜᱚᱵᱷᱚᱨᱱᱢᱮᱱᱴ ᱟᱜ ᱨᱮ, ᱥᱮᱱᱴᱨᱟᱞ ᱜᱚᱵᱷᱚᱨᱱᱢᱮᱱᱴ ᱨᱮ ᱚᱱᱟᱜᱮ 6000 ᱠᱷᱚᱱ 7000 ᱠᱚ ᱧᱟᱢ᱾ ᱛᱚᱵᱮ ᱱᱚᱜᱼᱚᱭ ᱡᱮ ᱥᱩᱵᱤᱫᱷᱟ, ᱱᱚᱣᱟ ᱠᱚᱫᱚ ᱟᱹᱫᱤᱵᱟᱹᱥᱤ ᱫᱚ ᱵᱟᱠᱚ ᱧᱟᱢᱮᱫ ᱛᱟᱦᱮᱸᱱ᱾ ᱡᱩᱫᱤ ᱠᱚ ᱧᱟᱢᱮᱫ ᱛᱟᱦᱮᱸᱱ, ᱢᱮᱱᱠᱷᱟᱱ ᱱᱚᱣᱟ ᱛᱷᱚᱲᱤ ᱟᱠᱚ ᱴᱷᱮᱱ ᱦᱚᱸ ᱱᱚᱣᱟ ᱢᱮᱥᱮᱡᱽ ᱵᱟᱝ ᱥᱮᱴᱮᱨ ᱞᱮᱱ ᱛᱟᱦᱮᱸᱫ᱾ ᱵᱟᱲᱟᱭ ᱠᱮᱫ ᱛᱟᱦᱮᱸᱫ ᱠᱚ, ᱢᱮᱱᱠᱷᱟᱱ ᱟᱠᱚ ᱚᱱᱟ ᱵᱟᱝ ᱠᱚ ᱯᱨᱚᱭᱟᱥ ᱞᱮᱫ ᱛᱟᱦᱮᱸᱫ᱾ ᱮᱱᱠᱷᱟᱱ ᱱᱚᱰᱮ ᱫᱚ ᱯᱟᱞᱟ ᱛᱮ ᱯᱩᱭᱥᱟᱹ ᱠᱚ ᱧᱟᱢᱮᱫ ᱛᱟᱦᱮᱸᱱ, ᱯᱟᱞᱟ ᱮᱱᱮᱡ ᱡᱟᱦᱟᱸ ᱠᱚ ᱢᱮᱱᱟ, ᱚᱱᱟ ᱯᱟᱞᱟ ᱛᱮ ᱟᱨ ᱪᱷᱚᱣ ᱱᱟᱪᱚ ᱛᱮ, ᱱᱚᱜᱼᱚ ᱱᱚᱣᱟ ᱠᱚᱛᱮ ᱱᱩᱠᱩ ᱫᱚ ᱵᱮᱥᱤ ᱮᱴᱟᱜ ᱜᱟᱛᱟᱠ ᱨᱮᱱ ᱦᱚᱲ ᱜᱮ ᱱᱚᱣᱟ ᱨᱮᱱᱟᱜ ᱫᱚ ᱯᱩᱨᱟᱹ ᱠᱚ ᱵᱮᱱᱤᱯᱷᱤᱴ ᱠᱚ ᱩᱴᱷᱟᱹᱣᱮᱫ ᱛᱟᱦᱮᱸᱫ᱾ ᱟᱹᱫᱤᱵᱟᱹᱥᱤ ᱠᱚ ᱢᱩᱫᱽ ᱨᱮᱫᱚ ᱱᱚᱣᱟ ᱠᱚᱫᱚ ᱯᱩᱨᱟᱹ ᱯᱩᱪᱩᱡ ᱟᱨ ᱯᱩᱪᱩᱡ᱾ ᱚᱱᱟ ᱨᱮᱱᱟᱜ ᱞᱟᱵᱷ ᱯᱩᱨᱟᱹ ᱠᱚ ᱩᱴᱷᱟᱹᱣᱮᱫ ᱛᱟᱦᱮᱸᱫ ᱮᱴᱟᱜ ᱜᱟᱛᱟᱠ ᱦᱚᱲ᱾ ᱮᱴᱟᱜ ᱜᱟᱛᱟᱠ ᱦᱚᱲ᱾ ᱮᱸᱰᱮᱠᱷᱟᱱ ᱱᱩᱠᱩᱣᱟᱜ ᱫᱚ ᱟᱹᱫᱤᱵᱟᱹᱥᱤ ᱦᱚᱲ ᱠᱚᱣᱟᱜ ᱪᱮ ᱥᱟᱱᱛᱟᱲ ᱜᱟᱛᱟᱠ ᱨᱮᱱ ᱦᱚᱲ ᱠᱚᱣᱟᱜ ᱫᱚ ᱵᱟᱫᱽᱫᱷᱚ ᱡᱚᱛᱚ ᱢᱮᱱᱟᱜᱼᱟ, ᱠᱟᱞᱪᱟᱨ ᱡᱚᱛᱚᱣᱟᱜ ᱢᱮᱱᱟᱜ ᱛᱟᱠᱚᱣᱟ᱾ ᱟᱠᱚ ᱫᱚ ᱛᱟᱦᱮᱱ ᱵᱟᱹᱱᱩᱜ, ᱥᱚᱨᱠᱟᱨ ᱥᱩᱵᱤᱫᱷᱟ ᱠᱚ ᱧᱟᱢᱮᱫ ᱛᱟᱦᱮᱸᱫ᱾ ᱚᱱᱟᱜᱮ ᱢᱤᱫᱴᱟᱝ ᱱᱟᱣᱟ ᱟᱹᱰᱤ ᱱᱟᱯᱟᱭ ᱠᱟᱹᱢᱤ ᱦᱚᱨᱟ ᱠᱚ ᱥᱟᱵ ᱠᱮᱫᱼᱟ, ᱡᱟᱦᱟᱸ ᱯᱷᱚᱞᱚ ᱨᱮ ᱛᱮᱦᱮᱧ ᱱᱚᱣᱟ ᱛᱮᱦᱚᱸ ᱟᱵᱚᱨᱮᱱ ᱦᱚᱲ ᱢᱤᱫ ᱵᱟᱨ ᱠᱚ ᱞᱟᱵᱷ ᱵᱟᱱᱚᱜᱼᱟ, ᱥᱮ ᱱᱚᱣᱟ ᱨᱮᱱᱟᱜ ᱥᱩᱡᱳᱜᱽ ᱥᱩᱵᱤᱫᱷᱟ ᱠᱚ ᱧᱟᱢᱟ᱾ ᱟᱨ ᱦᱤᱡᱩᱜ ᱠᱟᱱ ᱫᱤᱱ ᱱᱚᱰᱮ ᱦᱚᱸ ᱤᱱᱴᱟᱨᱱᱮᱥᱱᱟᱞ ᱞᱮᱵᱮᱞ ᱛᱮ ᱨᱮᱦᱚᱸ ᱪᱟᱞᱟᱣ ᱫᱟᱲᱮᱭᱟᱜᱼᱟ, ᱟᱨ ᱩᱱᱠᱩ ᱠᱚ ᱥᱮᱬᱟ ᱥᱮᱬᱟ ᱟᱣᱟᱨᱰ ᱚᱠᱟᱨᱮ 6 ᱞᱟᱠᱷ, 7 ᱞᱟᱠᱷ ᱟᱣᱟᱨᱰ ᱦᱚᱸ ᱚᱱᱠᱟᱱᱟᱜ ᱠᱚ ᱧᱟᱢ ᱫᱟᱲᱮᱭᱟᱜᱼᱟ᱾ ᱡᱟᱦᱟᱸ ᱞᱮᱠᱟ ᱱᱚᱣᱟ ᱠᱷᱚᱵᱚᱨ ᱠᱷᱚᱱᱟᱜ ᱵᱟᱲᱟᱭ ᱧᱟᱢᱚᱜ ᱠᱟᱱ ᱛᱟᱦᱮᱸ, ᱦᱚᱞᱟ 70 ᱦᱚᱲ ᱠᱷᱚᱱᱟᱜ ᱦᱚᱸ ᱡᱟᱹᱥᱛᱤ ᱜᱟᱱ ᱦᱚᱲ ᱚᱸᱰᱮ ᱠᱚ ᱥᱮᱞᱮᱫ ᱞᱮᱱ ᱛᱟᱦᱮᱸᱫ᱾ ᱟᱨ ᱱᱚᱣᱟ ᱡᱟᱦᱟᱸ ᱠᱚ ᱥᱮᱞᱮᱫ ᱞᱮᱱ ᱛᱟᱦᱮᱸᱫ, ᱱᱚᱣᱟ ᱡᱟᱦᱟᱸ ᱪᱤᱛᱟᱹᱨ ᱦᱚᱞᱟ ᱞᱮᱠᱟᱱᱟᱜ ᱫᱤᱱ ᱨᱮ ᱟᱯᱮᱧ ᱫᱮᱠᱷᱟᱣ ᱟᱯᱮ ᱠᱟᱱ ᱛᱟᱦᱮᱸᱫ, ᱴᱟᱢᱟᱠ ᱠᱚ ᱛᱩᱢᱫᱟᱜ ᱠᱚ ᱨᱩᱭᱮᱫ ᱛᱟᱦᱮᱸᱫ, ᱥᱟᱶᱛᱮ ᱥᱮᱨᱮᱧ ᱦᱚᱸᱠᱚ ᱥᱮᱨᱮᱧᱮᱫ ᱛᱟᱦᱮᱸᱫ᱾ ᱟᱹᱫᱤᱵᱟᱹᱥᱤ ᱠᱚ ᱵᱟᱠᱷᱨᱟ ᱡᱟᱦᱟᱸ ᱡᱩᱲᱩ ᱛᱟᱦᱮᱸ ᱞᱮᱱ ᱛᱟᱦᱮᱸᱫ, ᱟᱹᱰᱤ ᱢᱟᱲᱟᱝ ᱠᱷᱚᱱᱟᱜ ᱜᱮ ᱡᱩᱲᱩ ᱢᱮᱱᱟᱜᱼᱟ᱾ ᱱᱚᱣᱟ ᱵᱷᱟᱨᱚᱛ ᱫᱤᱥᱚᱢ ᱫᱚ ᱢᱤᱫ ᱥᱚᱝᱵᱤᱫᱷᱟᱱ ᱞᱮᱠᱟᱛᱮ ᱪᱟᱞᱟᱜ ᱠᱟᱱᱟ ᱟᱨ ᱡᱚᱛᱚ ᱦᱚᱲ ᱥᱚᱢᱟᱱ ᱟᱠᱚ ᱟᱨ ᱥᱚᱢᱟᱱ ᱚᱫᱷᱤᱠᱟᱨ ᱢᱮᱱᱟᱜ ᱛᱟᱠᱚᱣᱟ᱾ ᱢᱮᱱᱠᱷᱟᱱ ᱟᱠᱚᱣᱟᱜ ᱡᱟᱦᱟᱸ ᱡᱩᱲᱩ ᱛᱟᱦᱮᱸ ᱞᱮᱱ ᱛᱟᱦᱮᱸᱫ ᱛᱟᱠᱚ, ᱱᱚᱣᱟ ᱡᱩᱲᱩ ᱵᱟᱝ ᱠᱚ ᱵᱟᱲᱟᱭ ᱛᱟᱦᱮᱸᱫ ᱥᱟᱹᱨᱤᱜᱮ ᱢᱮᱱᱟᱜᱼᱟ ᱥᱮ ᱵᱟᱝ᱾ ᱟᱥᱮᱠᱟ ᱠᱩᱨᱩᱢᱩᱴᱩ ᱠᱮᱜᱼᱟ, ᱮᱴᱟᱜ ᱜᱟᱛᱟᱠ ᱨᱮᱱ ᱦᱚᱲ ᱠᱚ ᱟᱠᱚ ᱥᱚᱝᱜᱤᱛ ᱮᱠᱟᱰᱮᱢᱤ ᱯᱟᱦᱴᱟ ᱠᱷᱚᱱᱟᱜ ᱟᱠᱚ ᱡᱟᱦᱟᱸ ᱠᱚᱲᱟ ᱥᱚᱝᱥᱠᱨᱤᱛᱤ ᱡᱟᱦᱟᱸ ᱢᱮᱱᱟᱜ ᱛᱟᱠᱚᱣᱟ, ᱡᱟᱦᱟᱸ ᱪᱷᱚᱣ ᱮᱱᱮᱡ ᱠᱚ ᱢᱮᱱᱟᱜ ᱛᱟᱠᱚᱣᱟ, ᱡᱟᱦᱟᱸ ᱯᱟᱞᱟ ᱜᱟᱲᱚ ᱠᱚ ᱢᱮᱱᱟᱜ ᱛᱟᱠᱚᱣᱟ, ᱚᱱᱠᱟᱜᱮ ᱟᱹᱰᱤᱜᱟᱱ ᱡᱟᱦᱟᱸ ᱢᱮᱱᱟᱜ ᱥᱮᱨᱮᱧ, ᱮᱱᱮᱡ ᱥᱮᱨᱮᱧ ᱠᱚ ᱢᱮᱱᱟᱜ ᱛᱟᱠᱚᱣᱟ, ᱚᱱᱠᱟ ᱞᱮᱠᱟᱛᱮ ᱩᱱᱠᱩ ᱵᱷᱚᱛᱟ ᱴᱟᱠᱟ ᱠᱚ ᱧᱟᱢ, ᱵᱷᱚᱛᱟ ᱠᱚ ᱧᱟᱢ᱾ ᱢᱮᱱᱠᱷᱟᱱ ᱟᱹᱫᱤᱵᱟᱹᱥᱤ ᱠᱚ ᱪᱮᱫᱟᱜ ᱵᱟᱝ ᱠᱚ ᱧᱟᱢ? ᱟᱨ ᱪᱟᱞᱟᱣᱮᱱ ᱥᱮᱨᱢᱟ ᱡᱟᱦᱟᱸ 2025 ᱨᱮ ᱢᱤᱫ ᱮᱯᱤᱞᱮᱥᱚᱱ ᱟᱹᱜᱩ ᱠᱮᱜᱼᱟ, ᱟᱨ ᱮᱯᱤᱞᱮᱥᱚᱱ ᱟᱹᱜᱩ ᱠᱟᱛᱮᱫ ᱟᱹᱰᱤ ᱟᱭᱢᱟ ᱜᱟᱱ, ᱢᱤᱫ ᱮᱯᱤᱞᱮᱥᱚᱱ ᱟᱹᱜᱩ ᱠᱮᱜᱼᱟ, ᱟᱨ ᱮᱯᱤᱞᱮᱥᱚᱱ ᱟᱹᱜᱩ ᱠᱟᱛᱮᱫ ᱟᱹᱰᱤ ᱟᱭᱢᱟ ᱜᱟᱱ ᱡᱟᱦᱟᱸ ᱛᱤᱱᱟᱹᱜ ᱡᱩᱣᱟᱹᱱ ᱠᱚᱲᱟ ᱠᱩᱲᱤ ᱠᱚ ᱯᱩᱨᱟᱹ ᱮᱰᱢᱤᱥᱚᱱ ᱠᱮᱫ ᱠᱚᱣᱟ᱾ ᱱᱚᱣᱟ ᱡᱟᱦᱟᱸ ᱮᱰᱢᱤᱥᱚᱱ ᱡᱚᱠᱷᱚᱱ ᱪᱮᱫ ᱪᱮᱫ ᱫᱚᱨᱠᱟᱨ ᱞᱮᱱ ᱛᱟᱦᱮᱸᱫ ᱜᱚᱢᱠᱮ? ᱱᱚᱰᱮ ᱫᱚ ᱡᱟᱦᱟᱸ ᱞᱮᱠᱟ ᱱᱚᱣᱟ ᱫᱚ ᱡᱟᱦᱟᱸ ᱠᱳᱨᱥ ᱮᱦᱚᱵᱚᱜ ᱠᱟᱱᱟ, ᱱᱚᱣᱟ ᱥᱠᱩᱞ ᱞᱮᱠᱟᱛᱮ ᱨᱮᱜᱩᱞᱟᱨ ᱠᱳᱨᱥ ᱫᱚ ᱵᱟᱝ ᱠᱟᱱᱟ, ᱱᱚᱣᱟ ᱫᱚ ᱰᱤᱥᱴᱮᱱᱥ ᱢᱳᱰ ᱠᱳᱨᱥ ᱠᱟᱱᱟ, ᱰᱤᱯᱞᱳᱢᱟ ᱤᱱ ᱢᱤᱣᱡᱤᱠ ᱤᱱᱥᱴᱨᱩᱢᱮᱱᱴ᱾ ᱟᱨ ᱡᱟᱦᱟᱸ ᱛᱤᱱᱟᱹᱜ ᱜᱮ ᱱᱚᱣᱟ ᱫᱚ ᱰᱤᱯᱞᱳᱢᱟ ᱠᱳᱨᱥ ᱠᱟᱱᱟ᱾ ᱟᱨ ᱰᱤᱯᱞᱳᱢᱟ ᱠᱳᱨᱥ ᱛᱮ ᱱᱤᱛᱚᱜ ᱫᱚ ᱱᱚᱝᱠᱟ, ᱱᱤᱛᱚᱜ ᱨᱮᱱ ᱟᱨ ᱵᱟᱠᱷᱟᱱ ᱡᱟᱦᱟᱸ ᱛᱤᱱᱟᱹᱜ ᱜᱮ ᱚᱞᱚᱜ ᱠᱟᱱ ᱡᱩᱣᱟᱹᱱ ᱠᱚᱲᱟ ᱠᱩᱲᱤ ᱠᱚ ᱱᱚᱣᱟ ᱨᱮᱱᱟᱜ ᱞᱟᱵᱷ ᱠᱚ ᱦᱟᱛᱟᱣ ᱫᱟᱲᱮᱭᱟᱜᱼᱟ᱾ ᱡᱟᱦᱟᱸᱭ ᱠᱚ ᱴᱤᱪᱤᱝ ᱞᱟᱭᱤᱱ ᱨᱮᱠᱚ ᱪᱟᱞᱟᱜ ᱠᱟᱱᱟ, ᱡᱟᱦᱟᱸᱭ ᱥᱤᱴᱤ ᱟᱠᱟᱫ ᱠᱚ, ᱵᱤᱮᱰ ᱟᱠᱟᱫ ᱠᱚ, ᱡᱩᱫᱤ ᱱᱩᱠᱩ ᱰᱤᱯᱞᱳᱢᱟ ᱠᱳᱨᱥ ᱟᱨ ᱢᱤᱣᱡᱤᱠ ᱠᱳᱨᱥ ᱠᱚ ᱠᱚᱨᱟᱣᱮᱫᱼᱟ, ᱮᱱᱠᱷᱟᱱ ᱱᱚᱰᱮ ᱠᱷᱚᱱ ᱱᱩᱠᱩ ᱦᱤᱡᱩᱜ ᱠᱟᱱ ᱫᱤᱱ ᱨᱮ ᱢᱤᱣᱡᱤᱠ ᱴᱤᱪᱟᱨ ᱞᱮᱠᱟᱛᱮ ᱥᱠᱩᱞ ᱠᱚᱨᱮ ᱠᱚ ᱟᱯᱚᱭᱮᱱᱴᱢᱮᱱᱴ ᱫᱟᱲᱮᱭᱟᱜᱼᱟ᱾ ᱟᱨ ᱚᱱᱟ ᱠᱚᱨᱮ ᱦᱚᱸ ᱩᱱᱠᱩ ᱵᱷᱟᱹᱜᱤ ᱟᱠᱚᱣᱟᱜ ᱠᱮᱨᱤᱭᱟᱨ ᱞᱟᱭᱤᱯᱷ ᱥᱟᱨᱟ ᱱᱚᱣᱟ, ᱢᱟᱱᱮ, ᱢᱤᱣᱡᱤᱠ ᱞᱟᱭᱤᱱ ᱛᱮᱜᱮ ᱟᱠᱚᱣᱟᱜ ᱡᱤᱵᱚᱱ ᱠᱚ ᱠᱷᱟᱸᱰᱟᱣ ᱟᱹᱰᱤᱜᱟᱱ ᱥᱠᱳᱯ ᱢᱮᱱᱟᱜᱼᱟ, ᱱᱩᱱᱟᱹᱜ ᱰᱷᱮᱨ ᱥᱠᱳᱯ ᱢᱮᱱᱟᱜᱼᱟ᱾ ᱛᱚ ᱵᱟᱹᱭ ᱵᱟᱹᱭᱛᱮ ᱱᱚᱣᱟ ᱢᱤᱫᱴᱟᱝ ᱦᱩᱭᱮᱱ ᱛᱮ ᱟᱹᱰᱤ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱟᱨ ᱡᱟᱦᱟᱸ ᱛᱤᱱᱟᱹᱜ ᱦᱚᱲ ᱵᱚᱱ ᱯᱩᱪᱩᱡᱚᱜ ᱠᱟᱱ ᱛᱟᱦᱮᱸᱫ, ᱱᱩᱠᱩ ᱠᱚ ᱴᱷᱤᱠ ᱫᱷᱟᱨᱟ ᱠᱚ ᱧᱟᱢᱟ᱾ ᱛᱚᱵᱮ ᱱᱤᱛᱚᱜ ᱫᱷᱟᱹᱨᱤᱡ ᱛᱮᱦᱚᱸ ᱡᱟᱦᱟᱸ ᱢᱟᱫᱚᱲ, ᱛᱩᱢᱫᱟᱜ, ᱴᱟᱢᱟᱠ, ᱪᱩᱲᱪᱩᱲᱤ, ᱨᱮᱜᱽᱲᱟ, ᱦᱮᱸ, ᱱᱚᱜᱼᱚᱭ ᱡᱮ ᱟᱵᱚᱣᱟᱜ ᱤᱱᱥᱴᱨᱩᱢᱮᱱᱴ ᱠᱚ ᱢᱮᱱᱟᱜᱼᱟ, ᱱᱚᱣᱟ ᱠᱚ ᱵᱟᱹᱭ ᱵᱟᱹᱭᱛᱮ ᱤᱱᱴᱨᱳᱰᱤᱭᱩᱥ ᱦᱩᱭᱩᱜᱼᱟ᱾ ᱪᱮᱫᱟᱜ ᱥᱮ ᱩᱲᱤᱭᱟ ᱨᱮᱫᱚ ᱟᱠᱚᱣᱟᱜ ᱡᱟᱦᱟᱸ ᱨᱩ ᱨᱮᱱᱟᱜ ᱛᱟᱲᱚ ᱯᱨᱚᱛᱚᱲᱚ ᱠᱚ ᱡᱟᱦᱟᱸ ᱢᱮᱱᱟᱜᱼᱟ, ᱡᱟᱦᱟᱸ ᱞᱮᱠᱟ ᱥᱮᱨᱮᱧ ᱨᱮᱱᱟᱜ ᱢᱮᱱᱟᱜ ᱛᱟᱠᱚᱣᱟ ᱥᱟᱨᱮ ᱜᱟ ᱢᱟ ᱯᱟ, ᱥᱟᱱᱛᱟᱲᱟᱜ ᱦᱚᱸ ᱚᱱᱠᱟ ᱡᱟᱦᱟᱸ ᱞᱮᱠᱟ ᱢᱮᱱᱟᱜ ᱟᱠᱟᱫᱟ ᱛᱟᱦᱟᱸ ᱨᱮ ᱛᱟᱱᱟᱱᱟ ᱛᱟᱨᱟᱱᱟ᱾ ᱮᱱᱠᱷᱟᱱ ᱱᱚᱜᱼᱚ ᱱᱚᱣᱟ ᱠᱚ ᱥᱚᱨᱚ ᱠᱚ, ᱞᱚᱭᱚ ᱠᱚ, ᱟᱹᱰᱤᱜᱟᱱ ᱡᱤᱱᱤᱥ ᱚᱸᱰᱮ ᱢᱮᱱᱟᱜᱼᱟ ᱯᱟᱲᱦᱟᱣ ᱨᱮᱱᱟᱜ᱾ ᱮᱱᱠᱷᱟᱱ ᱱᱚᱣᱟ ᱠᱚ ᱱᱩᱠᱩ ᱵᱟᱲᱟᱭ ᱛᱮ ᱦᱩᱭ ᱟᱠᱚᱣᱟ᱾ ᱟᱵᱚ ᱫᱚᱵᱚᱱ ᱪᱮᱫ ᱟᱠᱟᱫᱼᱟ ᱟᱹᱛᱷᱟᱹᱲᱤ ᱪᱮᱫ ᱜᱤᱲᱤ ᱪᱮᱫ, ᱦᱟᱹᱱᱤ ᱟᱸᱡᱚᱢ ᱛᱮ ᱪᱮᱫ ᱛᱮ, ᱡᱮ ᱞᱟᱭᱤᱱ ᱵᱟᱭ ᱞᱟᱭᱤᱱ, ᱮᱠ ᱯᱚᱨᱮ ᱫᱩᱭ ᱚᱞ ᱦᱩᱭᱩᱜᱼᱟ, ᱫᱩᱭ ᱯᱚᱨᱮ ᱛᱤᱱ, ᱡᱟᱦᱟᱸ ᱞᱮᱠᱟ ᱞᱟᱭᱤᱱ ᱢᱤᱫᱴᱟᱝ ᱢᱮᱱᱟᱜᱼᱟ, ᱞᱮᱵᱮᱞ ᱡᱟᱦᱟᱸ ᱞᱮᱠᱟ ᱪᱮᱫ ᱦᱩᱭᱩᱜᱼᱟ, ᱱᱚᱣᱟ ᱠᱚ ᱟᱥᱮᱠᱟ ᱨᱮᱠᱚ ᱥᱮᱬᱟ ᱟᱠᱚ ᱠᱟᱱᱟ᱾ ᱟᱨ ᱱᱚᱣᱟ ᱦᱩᱭᱩᱜ ᱠᱟᱱᱟ ᱡᱚᱛᱚ ᱠᱷᱚᱱ ᱥᱮᱬᱟ ᱠᱟᱛᱷᱟ ᱠᱟᱱᱟ, ᱢᱤᱫᱴᱟᱝ ᱞᱟᱭᱤᱱ ᱛᱮᱢ ᱪᱮᱫ ᱫᱟᱲᱮᱭᱟᱜᱼᱟ ᱟᱨ ᱢᱤᱫ ᱦᱚᱲᱮ ᱠᱩᱞᱤ ᱢᱮ ᱠᱷᱟᱱᱮᱢ ᱪᱮᱫ ᱫᱟᱲᱮᱭᱟᱭᱟ᱾ ᱟᱨ ᱡᱩᱫᱤ ᱛᱟᱞᱢᱮᱞ ᱡᱩᱫᱤ ᱵᱟᱝ ᱵᱤᱱ ᱵᱟᱲᱟᱭ ᱠᱟᱜᱼᱟ, ᱛᱟᱞᱢᱮᱞ ᱡᱩᱫᱤ ᱟᱹᱵᱤᱱ ᱵᱟᱹᱵᱤᱱ ᱵᱟᱲᱟᱭ ᱠᱟᱜᱼᱟ, ᱪᱮᱫ ᱫᱚᱵᱤᱱ ᱪᱮᱫ ᱠᱟᱜᱼᱟ? ᱢᱤᱫ ᱦᱚᱲ ᱢᱮᱛᱟ ᱵᱤᱱ ᱠᱷᱟᱱ ᱪᱮᱫ ᱟᱹᱞᱤᱧ ᱵᱤᱱ, ᱵᱟᱹᱵᱤᱱ ᱪᱮᱫ ᱫᱟᱲᱮᱭᱟᱭᱟ᱾ ᱚᱱᱟᱛᱮ ᱱᱚᱣᱟ ᱢᱤᱣᱡᱤᱠ ᱦᱚᱸ ᱡᱮᱦᱮᱛᱩ ᱮᱡᱩᱠᱮᱥᱚᱱ ᱨᱮ ᱢᱮᱱᱟᱜᱼᱟ, ᱛᱚᱵᱮ ᱱᱚᱣᱟ ᱦᱚᱸ ᱟᱵᱚᱣᱟᱜ ᱮᱡᱩᱠᱮᱥᱚᱱ ᱠᱟᱱᱟ᱾ ᱱᱚᱣᱟ ᱡᱩᱫᱤ ᱱᱤᱛᱚᱜ ᱵᱚᱱ ᱫᱚᱦᱚᱭᱟ, ᱱᱚᱣᱟ ᱡᱩᱫᱤ ᱟᱵᱚ ᱵᱚᱱ ᱪᱮᱫᱚᱜᱼᱟ, ᱠᱚᱲᱟ ᱥᱚᱝᱥᱠᱨᱤᱛᱤ ᱵᱟᱧᱪᱟᱣ ᱥᱟᱶᱛᱮ ᱨᱟᱹᱥᱠᱟᱹ ᱢᱟᱵᱚᱱ ᱨᱟᱹᱥᱠᱟᱹᱭ ᱜᱮᱭᱟ, ᱨᱟᱹᱥᱠᱟᱹ ᱮᱱᱮᱡ ᱥᱮᱨᱮᱧ ᱢᱟ ᱢᱮᱱᱟᱜ ᱜᱮᱭᱟ, ᱚᱱᱟ ᱥᱟᱶ ᱥᱟᱶᱛᱮ ᱨᱟᱹᱥᱠᱟᱹ ᱛᱩᱞᱩᱡ ᱦᱚᱸ ᱴᱟᱠᱟ ᱯᱩᱭᱥᱟᱹ ᱠᱟᱢᱟᱣ ᱥᱟᱶ ᱥᱟᱶᱛᱮ ᱜᱚᱵᱷᱢᱮᱱᱴ ᱠᱷᱚᱱ ᱦᱚᱸ ᱟᱣᱟᱨᱰ ᱵᱚᱱ ᱧᱟᱢ ᱫᱟᱲᱮᱭᱟᱜᱼᱟ, ᱢᱟᱹᱱ ᱥᱟᱨᱦᱟᱣ ᱵᱚᱱ ᱧᱟᱢ ᱫᱟᱲᱮᱭᱟᱜᱼᱟ, ᱜᱚᱵᱷᱢᱮᱱᱴ ᱴᱷᱮᱱ ᱠᱷᱚᱱ ᱢᱤᱫ ᱵᱟᱨ ᱴᱟᱠᱟ ᱦᱚᱸᱵᱚᱱ ᱧᱟᱢ ᱫᱟᱲᱮᱭᱟᱜᱼᱟ, ᱟᱨ ᱵᱷᱚᱛᱟ ᱵᱷᱚᱛᱟ ᱠᱟᱛᱷᱟ ᱠᱚᱢᱟ ᱚᱱᱟ ᱠᱚᱢᱟ ᱢᱮᱱᱟᱜ ᱟᱠᱟᱫ ᱜᱮ, ᱟᱹᱰᱤ ᱜᱟᱱ ᱥᱠᱳᱯ ᱦᱚᱸ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱞᱮᱠᱟᱱᱟᱜ ᱱᱚᱣᱟ ᱨᱮ ᱟᱹᱰᱤ ᱛᱟᱠ ᱢᱮᱱᱟᱜᱼᱟ, ᱚᱱᱟᱛᱮ ᱟᱹᱰᱤ ᱟᱞᱚᱵᱚᱱ ᱯᱩᱪᱩᱡ ᱢᱟ᱾ ᱠᱷᱟᱥ ᱠᱟᱛᱮ ᱡᱩᱣᱟᱹᱱ ᱠᱚᱲᱟ ᱠᱩᱲᱤ ᱠᱚ ᱡᱟᱦᱟᱸᱭ ᱠᱚ ᱴᱤᱪᱤᱝ ᱯᱨᱚᱯᱷᱮᱥᱚᱱ ᱞᱟᱭᱤᱱ ᱨᱮᱵᱚᱱ ᱪᱟᱞᱟᱜ ᱥᱟᱱᱟᱭᱮᱫ ᱵᱚᱱᱟ, ᱨᱟᱹᱥᱠᱟᱹ ᱵᱤᱥᱛᱤ ᱢᱮᱱᱟᱜᱼᱟ, ᱮᱱᱠᱷᱟᱱ ᱱᱚᱣᱟ ᱠᱚ ᱞᱟᱭᱤᱱ ᱨᱮ ᱟᱵᱚ ᱡᱩᱫᱤ ᱵᱚᱱ ᱵᱚᱞᱚᱱᱟ, ᱦᱩᱭ ᱫᱟᱲᱮᱭᱟᱜᱼᱟ ᱱᱚᱣᱟ ᱠᱚ ᱟᱵᱚ ᱵᱷᱟᱹᱜᱤ ᱠᱮᱨᱤᱭᱟᱨ ᱮ ᱮᱢ ᱫᱟᱲᱮᱭᱟᱵᱚᱱᱟ᱾ ᱟᱨ ᱚᱱᱟ ᱦᱚᱸ ᱮᱱᱮᱡ ᱥᱮᱨᱮᱧ ᱛᱟᱞᱟ ᱛᱮᱜᱮ ᱢᱤᱫᱴᱟᱝ ᱟᱵᱚᱣᱟᱜ ᱞᱟᱡ ᱟᱹᱥᱩᱞ ᱫᱟᱲᱮᱭᱟᱜᱼᱟ, ᱱᱚᱣᱟ ᱢᱤᱫᱴᱟᱝ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ᱾ ᱢᱤᱫᱴᱤᱡ ᱠᱚᱞᱟᱠᱟᱨ, ᱢᱮᱱᱫᱚ ᱡᱟᱦᱟᱸ ᱛᱮᱦᱮᱧ ᱯᱷᱤᱞᱢ ᱮ ᱛᱮᱭᱟᱨᱟ, ᱩᱱᱤ ᱦᱚᱸ ᱢᱤᱫᱴᱤᱡ ᱠᱚᱞᱟᱠᱟᱨ ᱠᱟᱱᱟ᱾ ᱛᱮᱦᱮᱧ ᱡᱟᱦᱟᱸᱭ ᱥᱮᱨᱮᱧᱟ, ᱩᱱᱤ ᱦᱚᱸ ᱢᱤᱫᱴᱤᱡ ᱠᱚᱞᱟᱠᱟᱨ ᱠᱟᱱᱟ᱾ ᱡᱟᱦᱟᱸᱭ ᱛᱩᱢᱫᱟᱜ ᱮ ᱨᱩᱭᱟ, ᱩᱱᱤ ᱦᱚᱸ ᱢᱤᱫᱴᱤᱡ ᱠᱚᱞᱟᱠᱟᱨ ᱠᱟᱱᱟ᱾ ᱢᱟᱱᱮ ᱡᱟᱦᱟᱱᱟᱜ ᱢᱤᱫᱴᱤᱡ ᱟᱡᱟᱜ ᱠᱚᱞᱟᱠᱟᱨ ᱢᱮᱱᱫᱚ ᱚᱠᱟ ᱞᱮᱠᱟ ᱵᱷᱟᱥᱟ ᱛᱮ ᱞᱟᱹᱭ ᱞᱮᱠᱷᱟᱱ ᱵᱷᱟᱹᱜᱤ ᱵᱩᱡᱷᱟᱹᱜᱼᱟ, ᱱᱤᱛᱚᱜ ᱤᱧ ᱦᱚᱸ ᱚᱱᱟ ᱵᱷᱟᱥᱟ ᱵᱟᱹᱧ ᱧᱟᱢᱮᱫ ᱛᱮ ᱤᱧ ᱵᱟᱹᱧ ᱞᱟᱹᱭ ᱫᱟᱲᱮᱭᱟᱜ ᱠᱟᱱᱟ᱾ ᱛᱚ ᱧᱩᱛᱩᱢ ᱡᱟᱦᱟᱸ ᱢᱤᱫᱴᱤᱡ ᱫᱷᱚᱨᱚ ᱡᱮ ᱵᱟᱝᱟ ᱯᱷᱟᱨᱱᱟ ᱟᱹᱛᱩ ᱨᱮᱫᱚ ᱟᱹᱰᱤ ᱵᱟᱝ ᱴᱷᱤᱠ ᱛᱩᱢᱫᱟᱜ ᱮ ᱨᱩᱭᱟ, ᱩᱱᱤ ᱢᱤᱫᱴᱤᱡ ᱢᱟᱨᱟᱝ ᱠᱚᱞᱟᱠᱟᱨ ᱠᱟᱱᱟ᱾ ᱛᱩᱢᱫᱟᱜ ᱨᱩ ᱩᱱᱤ ᱢᱤᱫᱴᱤᱡ ᱢᱟᱨᱟᱝ ᱠᱚᱞᱟᱠᱟᱨ ᱠᱟᱱᱟ᱾ ᱯᱷᱟᱨᱱᱟ ᱟᱹᱛᱩ ᱨᱮᱱ ᱫᱚ ᱯᱩᱨᱟᱹ ᱫᱚᱱ ᱠᱟᱛᱮ, ᱤᱠᱲᱩᱢ ᱠᱟᱛᱮ, ᱚᱛᱟ ᱠᱟᱛᱮ, ᱛᱟᱵᱨᱟ ᱛᱮ ᱯᱩᱨᱟᱹ ᱜᱷᱚᱱᱴᱟᱭ ᱨᱩᱭᱟ, ᱢᱤᱫᱴᱤᱡ ᱢᱟᱨᱟᱝ ᱠᱚᱞᱟᱠᱟᱨ ᱠᱟᱱᱟ᱾ ᱱᱩᱠᱩ ᱡᱟᱦᱟᱸ ᱛᱤᱱᱟᱹᱜ ᱠᱚᱞᱟᱠᱟᱨ ᱠᱚ ᱢᱮᱱᱟᱜ ᱠᱚᱣᱟ, ᱱᱩᱠᱩ ᱠᱚᱫᱚ ᱟᱹᱛᱩ ᱫᱤᱥᱚᱢ ᱨᱮᱜᱮ ᱱᱩᱠᱩ ᱫᱚ ᱪᱷᱟᱹᱯᱤᱫ ᱠᱟᱛᱮ ᱢᱮᱱᱟᱜ ᱠᱚᱣᱟ᱾ ᱱᱩᱠᱩ ᱠᱚᱞᱟᱠᱟᱨ ᱫᱚ ᱡᱟᱦᱟᱱᱟᱜ ᱚᱠᱟ ᱥᱴᱮᱡᱽ ᱥᱮ ᱱᱩᱠᱩ ᱟᱠᱚᱣᱟᱜ ᱡᱟᱦᱟᱸ ᱥᱟᱨᱴᱤᱯᱷᱤᱠᱮᱴ ᱢᱮᱱᱟᱜ ᱛᱟᱠᱚᱣᱟ, ᱵᱟᱹᱱᱩᱜ ᱛᱟᱠᱚᱣᱟ, ᱢᱚᱴᱷᱮ ᱜᱮ ᱥᱟᱨᱴᱤᱯᱷᱤᱠᱮᱴ ᱪᱮᱫ ᱦᱚᱸ ᱵᱟᱹᱱᱩᱜ ᱛᱟᱠᱚᱣᱟ᱾ ᱱᱩᱱᱟᱹᱜ ᱞᱟᱹᱴᱩ ᱞᱟᱹᱴᱩ ᱟᱹᱫᱤᱵᱟᱹᱥᱤ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮ ᱱᱩᱱ ᱥᱮᱬᱟ ᱥᱮᱬᱟ ᱥᱮ ᱱᱩᱱ ᱞᱟᱹᱴᱩ ᱞᱟᱹᱴᱩ ᱠᱚᱞᱟᱠᱟᱨ ᱢᱮᱱᱟᱜ ᱠᱚᱣᱟ, ᱮᱴᱟᱜ ᱜᱟᱛᱟᱠ ᱨᱮ ᱚᱱᱠᱟ ᱵᱟᱵᱚᱱ ᱧᱮᱞ ᱠᱚᱣᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮ ᱩᱱᱟᱹᱜ ᱠᱚᱲᱟ, ᱩᱱ ᱢᱟᱨᱟᱝ ᱢᱟᱨᱟᱝ, ᱩᱱ ᱞᱟᱹᱴᱩ ᱞᱟᱹᱴᱩ ᱠᱚᱞᱟᱠᱟᱨ ᱢᱮᱱᱟᱜ ᱠᱚᱣᱟ, ᱢᱮᱱᱠᱷᱟᱱ ᱩᱱᱠᱩ ᱟᱹᱛᱩ ᱫᱤᱥᱚᱢ ᱨᱮ ᱪᱷᱟᱹᱯᱤᱛ ᱠᱟᱛᱮ ᱢᱮᱱᱟᱜ ᱠᱚᱣᱟ᱾ ᱱᱩᱠᱩ ᱠᱚᱞᱟᱠᱟᱨ ᱠᱚ ᱡᱩᱫᱤ ᱦᱤᱡᱩᱜ ᱠᱟᱱ ᱫᱤᱱ ᱨᱮ ᱫᱤᱥᱚᱢ ᱛᱟᱞᱟᱨᱮ ᱡᱩᱫᱤ ᱠᱚ ᱥᱟᱢᱱᱟᱜᱼᱟ ᱢᱮᱱᱠᱷᱟᱱ ᱥᱮ ᱥᱚᱫᱚᱨᱚᱜᱼᱟ ᱠᱚ ᱢᱮᱱᱠᱷᱟᱱ ᱫᱚ ᱱᱩᱠᱩ ᱠᱚᱦᱚᱸ ᱡᱟᱦᱟᱸ ᱠᱚᱞᱟᱠᱟᱨ ᱡᱟᱦᱟᱸ ᱵᱷᱚᱛᱟ ᱡᱟᱦᱟᱸ ᱠᱚ ᱧᱟᱢᱟ, ᱱᱩᱠᱩ ᱦᱚᱸᱠᱚ ᱧᱟᱢ ᱫᱟᱲᱮᱭᱟᱜᱼᱟ᱾ ᱚᱞ ᱯᱟᱲᱦᱟᱣ ᱢᱟ ᱩᱱᱟᱹᱜ ᱢᱟ ᱱᱟᱦᱟᱜ ᱵᱟᱝ ᱠᱚ ᱵᱟᱲᱟᱭ ᱠᱟᱜ, ᱡᱟᱦᱟᱸᱭ ᱫᱚ ᱱᱟᱦᱟᱜ ᱟᱹᱰᱤ ᱡᱟᱦᱟᱸ ᱢᱤᱫᱴᱤᱡ ᱵᱷᱤᱰᱤᱭᱳ ᱧᱮᱞᱮᱫ ᱛᱟᱦᱮᱸ, ᱢᱤᱫ ᱛᱩᱢᱫᱟᱜ ᱱᱚᱝᱠᱟᱭ ᱨᱩᱭᱮᱫᱼᱟ, ᱪᱟᱯᱟᱫ ᱠᱟᱛᱮ, ᱦᱚᱵᱚᱨ ᱠᱟᱛᱮ ᱱᱚᱝᱠᱟ ᱛᱩᱢᱫᱟᱜ ᱮ ᱨᱩᱭᱮᱫᱼᱟ, ᱜᱷᱚᱱᱴᱟ ᱱᱚᱝᱠᱟᱭ ᱨᱩᱭᱮᱫᱼᱟ, ᱢᱟᱱᱮ ᱩᱱᱤ ᱜᱷᱚᱱᱴᱟ ᱨᱩ ᱧᱮᱞ ᱛᱮᱜᱮ ᱤᱧ ᱟᱹᱰᱤ ᱦᱟᱦᱟᱲᱟᱧ ᱵᱩᱡᱷᱟᱹᱣᱮᱫ ᱛᱟᱦᱮᱸᱫ᱾ ᱴᱟᱢᱟᱠ ᱢᱤᱫ ᱦᱚᱲ ᱱᱚᱝᱠᱟᱭ ᱨᱩᱭᱮᱫ ᱛᱟᱦᱮᱸᱫ, ᱡᱟᱦᱟᱸ ᱞᱮᱠᱟ ᱜᱷᱩᱥᱨᱟᱹ ᱜᱷᱩᱥᱨᱟᱹ ᱛᱮ ᱛᱟᱭᱱᱚᱢ ᱛᱮ ᱡᱤᱠᱤ ᱡᱤᱠᱤ ᱛᱮ ᱨᱩᱭᱮᱫ ᱛᱟᱦᱮᱸᱫ᱾ ᱱᱩᱱᱟᱹᱜ ᱠᱚᱞᱟᱠᱟᱨ ᱢᱮᱱᱟᱜ ᱠᱚᱣᱟ, ᱟᱹᱫᱤᱵᱟᱹᱥᱤ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮ, ᱢᱮᱱᱠᱷᱟᱱ ᱱᱩᱠᱩ ᱟᱹᱰᱤ ᱪᱷᱟᱹᱯᱤᱛ ᱨᱮ ᱢᱮᱱᱟᱜ ᱠᱚᱣᱟ᱾ ᱟᱨ ᱱᱩᱠᱩ ᱠᱚ ᱪᱮᱫ ᱞᱮᱠᱟᱛᱮ ᱥᱚᱫᱚᱨ ᱠᱚᱣᱟ, ᱚᱱᱟ ᱠᱚ ᱞᱟᱹᱜᱤᱫ ᱛᱮ ᱢᱟᱨᱟᱝ ᱠᱩᱨᱩᱢᱩᱴᱩᱭ ᱪᱷᱩᱴᱟᱹᱣ ᱠᱟᱱᱟ ᱢᱩᱬᱩᱫ ᱛᱟᱞᱢᱟ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ 1964 ᱥᱟᱞᱮ ᱨᱮ ᱵᱟᱵᱚᱱᱜᱷᱟᱴᱤ ᱥᱚᱵ ᱰᱤᱵᱷᱤᱡᱚᱱ, ᱡᱟᱦᱟᱸ ᱨᱟᱭᱨᱚᱝᱯᱩᱨ ᱜᱟᱲ ᱵᱟᱡᱟᱨ ᱨᱮᱠᱤᱱ ᱵᱮᱨᱮᱫ ᱦᱚᱴᱚ᱾ ᱢᱮᱱᱠᱷᱟᱱ ᱚᱱᱟ ᱠᱚ ᱦᱚᱛᱮ ᱛᱮ ᱦᱚᱞᱟ ᱞᱮᱠᱟᱱ ᱫᱤᱱ ᱨᱮ ᱵᱤᱰᱟᱹᱣ ᱪᱟᱞᱟᱭ, 70 ᱠᱷᱚᱱᱟᱜ ᱡᱟᱹᱥᱛᱤ ᱜᱟᱱ ᱡᱟᱦᱟᱸ ᱞᱮᱠᱟ ᱵᱤᱱᱤᱰᱤᱭᱟᱹ ᱠᱚ ᱵᱤᱰᱟᱹᱣ ᱠᱚ ᱮᱢ᱾ ᱢᱮᱱᱠᱷᱟᱱ ᱱᱚᱣᱟ ᱡᱚᱛᱚ ᱢᱟᱨᱟᱝ ᱯᱨᱚᱭᱟᱥ ᱛᱟᱦᱮᱸ ᱞᱮᱱ ᱛᱟᱦᱮᱸᱫ, ᱟᱨ ᱱᱚᱣᱟ ᱢᱤᱫᱴᱮᱱ ᱵᱤᱥᱥᱚ ᱨᱮᱠᱚᱨᱰ, ᱩᱲᱤᱥᱥᱟ ᱯᱚᱱᱚᱛ ᱨᱮᱱ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱵᱤᱥᱥᱚ ᱨᱮᱠᱚᱨᱰ ᱛᱮᱭᱟᱨ ᱠᱮᱫ᱾ ᱟᱹᱫᱤᱵᱟᱹᱥᱤ ᱠᱚ ᱪᱮᱫ ᱞᱮᱠᱟᱛᱮ ᱱᱚᱣᱟ ᱠᱚᱲᱟ ᱥᱚᱝᱥᱠᱨᱤᱛᱤ ᱯᱟᱦᱴᱟ ᱠᱷᱚᱱᱟᱜ ᱟᱠᱚ ᱵᱷᱚᱛᱟ ᱠᱚ ᱧᱟᱢᱟ, ᱟᱨ ᱡᱟᱦᱟᱸ ᱞᱮᱠᱟ ᱟᱠᱚᱣᱟᱜ ᱡᱟᱦᱟᱸ ᱛᱤᱱᱟᱹᱜ ᱜᱮ ᱯᱨᱚᱭᱟᱥ ᱢᱮᱱᱟᱜ ᱛᱟᱠᱚᱣᱟ, ᱟᱨ ᱠᱟᱹᱴᱤᱡ ᱪᱮᱫ ᱞᱮᱠᱟᱛᱮ ᱵᱟᱲᱦᱟᱣ ᱛᱟᱠᱚᱣᱟ᱾ ᱛᱮᱦᱮᱧ ᱡᱟᱦᱟᱸᱭ ᱦᱤᱱᱫᱩ ᱠᱚ ᱡᱟᱦᱟᱸ ᱞᱮᱠᱟ ᱟᱠᱚ ᱚᱱᱟ ᱠᱷᱚᱸᱡᱽᱱᱤ ᱠᱚ, ᱟᱠᱚᱣᱟᱜ ᱚᱱᱟ ᱡᱟᱦᱟᱸ ᱪᱮᱫ ᱠᱚ ᱢᱮᱱᱟᱜ ᱛᱟᱠᱚᱣᱟ, ᱚᱱᱟ ᱨᱩ ᱛᱮᱠᱷᱟᱱ ᱜᱮ ᱩᱱᱠᱩ ᱴᱟᱠᱟ ᱠᱚ ᱧᱟᱢᱮᱜᱼᱟ᱾ ᱡᱟᱦᱟᱸ ᱴᱷᱮᱱ ᱠᱚ ᱪᱟᱞᱟᱜᱼᱟ, ᱚᱸᱰᱮ ᱢᱟ ᱴᱟᱠᱟ ᱠᱚ ᱧᱟᱢ ᱠᱮᱜᱼᱟ, ᱢᱮᱱᱠᱷᱟᱱ ᱪᱟᱸᱫᱚ ᱠᱚ ᱪᱟᱸᱫᱚ ᱚᱱᱟ ᱡᱟᱦᱟᱸ ᱟᱠᱚ ᱯᱷᱳᱴᱳ ᱵᱷᱤᱰᱤᱭᱳ ᱠᱚ ᱡᱩᱫᱤ ᱠᱚ ᱥᱟᱵᱢᱤᱴᱟ, ᱢᱮᱱᱠᱷᱟᱱ ᱚᱱᱠᱟ ᱫᱚ ᱩᱱᱠᱩ ᱴᱟᱠᱟ ᱠᱚ ᱧᱟᱢᱮᱜᱼᱟ, ᱚᱱᱠᱟ ᱢᱮᱱᱟᱜ ᱛᱟᱠᱚᱣᱟ᱾ ᱢᱮᱱᱠᱷᱟᱱ ᱠᱨᱤᱥᱱᱟ, ᱨᱟᱹᱥᱠᱟᱹ ᱢᱟ ᱟᱹᱰᱤ ᱥᱚᱠᱛᱚ ᱵᱩᱡᱷᱟᱹᱜ ᱠᱟᱱᱟ, ᱢᱟᱱᱮ ᱟᱞᱟᱝ ᱵᱟᱝ ᱩᱞᱴᱟᱹᱜ ᱠᱟᱱᱟ, ᱟᱨ ᱪᱮᱫ ᱤᱧ ᱞᱟᱹᱭᱟ? ᱟᱨ ᱡᱟᱦᱟᱸ ᱞᱮᱠᱟ ᱟᱹᱫᱤᱵᱟᱹᱥᱤ ᱠᱚᱣᱟᱜ ᱢᱟᱭᱟᱢ ᱨᱮᱜᱮ ᱨᱟᱹᱥᱠᱟᱹ ᱢᱮᱱᱟᱜᱼᱟ, ᱟᱹᱫᱤᱵᱟᱹᱥᱤ ᱠᱚᱣᱟᱜ ᱢᱟᱭᱟᱢ ᱨᱮᱜᱮ ᱞᱟᱹᱲᱦᱟᱹᱭ ᱨᱮᱱᱟᱝ ᱡᱩᱞᱩᱢ ᱟᱨ ᱡᱩᱞᱩᱥ ᱢᱮᱱᱟᱜᱼᱟ, ᱡᱟᱦᱟᱸᱛᱮ ᱛᱮᱦᱮᱧ ᱯᱷᱩᱨᱜᱟᱹᱞ ᱫᱤᱥᱚᱢ ᱨᱮ ᱯᱩᱭᱞᱩ ᱟᱵᱚ ᱨᱤᱱ ᱥᱚᱝᱜᱨᱟᱢᱤ ᱠᱚ ᱪᱮ ᱟᱵᱚᱨᱮᱱ ᱵᱤᱨ ᱵᱟᱱᱴᱟ ᱠᱚᱠᱚ ᱞᱟᱹᱲᱦᱟᱹᱭ ᱞᱮᱫ ᱨᱮᱦᱚᱸ, ᱧᱩᱛᱩᱢ ᱠᱚ ᱩᱠᱩ ᱠᱮᱫ ᱨᱮᱦᱚᱸ ᱥᱟᱹᱨᱤ, ᱚᱱᱟ ᱥᱟᱹᱨᱤ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱥᱟᱹᱨᱤᱜᱮ ᱤᱝᱨᱮᱡᱽ ᱠᱚ ᱥᱟᱞᱟᱜ ᱯᱩᱭᱞᱩ ᱡᱩᱫᱤ ᱠᱚ ᱞᱟᱹᱲᱦᱟᱹᱭ ᱟᱠᱟᱫ, ᱟᱹᱫᱤᱵᱟᱹᱥᱤ ᱠᱚ ᱞᱟᱹᱲᱦᱟᱹᱭ ᱟᱠᱟᱫ᱾ ᱯᱩᱭᱞᱩ ᱡᱩᱫᱤ ᱱᱚᱣᱟ ᱫᱤᱥᱚᱢ ᱨᱮ ᱞᱟᱭ ᱞᱟᱠᱪᱟᱨ ᱪᱮ ᱛᱮᱦᱮᱧ ᱮᱱᱮᱡ ᱥᱮᱨᱮᱧ ᱨᱮᱱᱟᱜ ᱯᱟᱹᱨᱛᱩᱞ ᱢᱮᱱᱟᱜᱼᱟ, ᱚᱱᱟ ᱫᱚ ᱟᱹᱫᱤᱵᱟᱹᱥᱤ ᱥᱟᱱᱛᱟᱲ ᱠᱚᱣᱟᱜ ᱜᱮ ᱛᱟᱦᱮᱸ᱾ ᱡᱟᱦᱟᱸ ᱨᱮ ᱟᱵᱚ ᱡᱩᱫᱤ ᱵᱚᱱ ᱧᱮᱞᱟ, ᱥᱟᱱᱟᱢ ᱞᱮᱠᱟᱱᱟᱜ ᱡᱟᱭᱜᱟ ᱨᱮ ᱛᱩᱢᱫᱟᱜ, ᱴᱟᱢᱟᱠ, ᱪᱚᱲᱪᱩᱲᱤ, ᱜᱷᱚᱱᱴᱟ, ᱨᱮᱜᱽᱲᱟ, ᱵᱟᱱᱟᱢ, ᱛᱤᱨᱭᱳ, ᱮᱱᱠᱷᱟᱱ ᱱᱚᱣᱟ ᱠᱚ ᱟᱱᱛᱮ ᱮᱱᱮᱡ ᱥᱮᱨᱮᱧ ᱫᱚ ᱥᱮᱫᱟᱭᱟᱜ ᱱᱟᱜᱟᱢ ᱞᱮᱠᱟ ᱛᱮᱫᱚ ᱵᱚᱸᱜᱟ ᱵᱩᱨᱩ ᱠᱚᱣᱟᱜ ᱠᱟᱱᱟ᱾ ᱟᱨ ᱵᱚᱸᱜᱟ ᱵᱩᱨᱩ ᱠᱚᱣᱟᱜ ᱛᱷᱩᱢ ᱟᱨ ᱟᱥᱤᱥ ᱛᱮᱜᱮ ᱛᱮᱦᱮᱧ ᱛᱤᱞᱠᱟᱹ ᱵᱟᱵᱟ ᱦᱚᱸ ᱚᱱᱟ ᱛᱤᱨᱭᱳ ᱛᱮ ᱢᱤᱫᱴᱟᱝ ᱢᱮᱲᱦᱮᱫ ᱡᱟᱸᱜᱟ ᱢᱟᱜ ᱛᱚᱯᱟᱜ ᱞᱮᱫᱟ᱾ ᱱᱚᱣᱟ ᱦᱩᱭᱩᱜ ᱠᱟᱱᱟ ᱥᱮᱬᱟ ᱥᱟᱹᱵᱩᱛ, ᱛᱮᱦᱮᱧ ᱥᱮᱬᱟ ᱱᱟᱜᱟᱢ᱾ ᱢᱟᱱᱮ ᱢᱟᱨᱟᱝ ᱠᱚᱲᱟᱠᱟᱨ ᱩᱱᱤ ᱛᱟᱦᱮᱱ᱾ ᱱᱚᱣᱟ ᱠᱚ ᱱᱟᱜᱟᱢ ᱡᱚᱥ ᱠᱚᱲᱟᱠᱟᱨ᱾ ᱵᱚᱸᱜᱟ ᱩᱱᱟᱹᱜ ᱠᱟᱱᱟ, ᱠᱚᱲᱟᱠᱟᱨ ᱨᱮᱱᱟᱜ ᱠᱟᱛᱷᱟ ᱡᱟᱦᱟᱸ ᱦᱤᱡᱩᱜ ᱠᱟᱱᱟ, ᱟᱵᱚᱣᱟᱜ ᱠᱚᱲᱟᱠᱟᱨ ᱫᱚ ᱠᱟᱹᱯᱤ ᱞᱮᱠᱟᱭ ᱞᱟᱥᱮᱨᱟ᱾ ᱥᱮᱨᱢᱟ ᱨᱮ ᱡᱩᱫᱤ ᱫᱟᱜ ᱡᱟᱹᱲᱤ ᱦᱚᱸᱭ ᱵᱚᱱᱫ ᱠᱟᱜᱼᱟ, ᱡᱩᱫᱤ ᱵᱟᱨ ᱟᱠᱷᱲᱟ ᱜᱟᱱ ᱫᱷᱚᱨᱚᱢ ᱟᱠᱷᱲᱟ ᱨᱮ ᱜᱩᱨᱤᱡ ᱠᱟᱛᱮ ᱡᱩᱫᱤ ᱞᱟᱜᱽᱲᱮ ᱠᱚ ᱮᱱᱮᱡ ᱟᱠᱟᱫᱼᱟ, ᱫᱚᱥᱟᱨ ᱦᱤᱞᱳᱜ ᱠᱷᱚᱱ ᱡᱷᱚᱢ ᱡᱷᱚᱢᱮ ᱫᱟᱜᱟ᱾ ᱱᱚᱣᱟ ᱯᱟᱹᱛᱭᱟᱹᱣ ᱢᱮᱱᱟᱜᱼᱟ ᱟᱨ ᱱᱚᱣᱟ ᱟᱵᱚ ᱠᱚ ᱥᱟᱞᱟᱜ ᱵᱚᱸᱜᱟ ᱵᱩᱨᱩ ᱠᱚ ᱛᱩᱞᱩᱡ ᱢᱮᱱᱟᱜᱼᱟ᱾ ᱡᱟᱹᱛᱤ ᱥᱟᱶᱛᱟ ᱨᱮᱱᱟᱜ ᱠᱟᱛᱷᱟ ᱢᱟ ᱥᱟᱹᱨᱤ ᱠᱟᱱ ᱜᱮᱭᱟ, ᱠᱚᱲᱟᱠᱟᱨ ᱵᱷᱚᱛᱟᱨ ᱢᱟ ᱥᱟᱹᱨᱤ ᱜᱟᱱ ᱠᱟᱛᱷᱟ ᱠᱟᱱ ᱜᱮᱭᱟ, ᱛᱚᱵᱮ ᱚᱱᱟᱨᱮ ᱟᱹᱰᱤ ᱜᱟᱱ ᱵᱚᱸᱜᱟ ᱵᱩᱨᱩᱣᱟᱜ ᱠᱟᱛᱷᱟ ᱠᱚᱦᱚᱸ ᱩᱠᱩ ᱫᱚᱦᱚ ᱟᱠᱟᱱᱟ᱾ ᱡᱟᱦᱟᱸ ᱞᱮᱠᱟ ᱛᱮᱦᱮᱧ ᱟᱵᱚ ᱱᱚᱣᱟ ᱚᱠᱛᱚ ᱨᱮ, ᱱᱚᱣᱟ ᱴᱷᱟᱶ ᱨᱮ ᱛᱮᱦᱮᱧ ᱵᱚᱱ ᱵᱟᱲᱟᱭᱮᱜᱼᱟ, ᱴᱷᱤᱠᱟᱹᱭᱮᱜᱼᱟ ᱵᱚᱱ ᱡᱮ ᱵᱟᱝᱟ ᱠᱚᱲᱟᱠᱟᱨ ᱵᱷᱚᱛᱟ ᱦᱚᱲ ᱫᱚᱠᱚ ᱟᱵᱚᱣᱟᱜ ᱫᱚ ᱥᱮᱫᱟᱭ ᱠᱷᱚᱱ ᱢᱮᱱᱟᱜᱼᱟ᱾ ᱮᱱᱠᱷᱟᱱ ᱟᱵᱚ ᱫᱚ ᱯᱩᱭᱥᱟᱹ ᱠᱚᱫᱚ ᱮᱱᱮᱡ ᱥᱮᱨᱮᱧᱮᱜᱼᱟ ᱵᱚᱱ, ᱟᱹᱛᱩ ᱟᱹᱛᱩ ᱨᱮ ᱴᱟᱢᱟᱠ ᱛᱩᱢᱫᱟᱜ ᱢᱮᱱᱟᱜᱼᱟ, ᱟᱹᱛᱩ ᱟᱹᱛᱩ ᱨᱮ ᱱᱟᱪᱚᱱᱤᱭᱟᱹ ᱢᱮᱱᱟᱜ ᱠᱚᱣᱟ, ᱟᱹᱛᱩ ᱟᱹᱛᱩ ᱨᱮ ᱢᱟᱹᱫᱟᱹᱲᱤᱭᱟᱹ ᱢᱮᱱᱟᱜ ᱠᱚᱣᱟ᱾ ᱮᱱᱠᱷᱟᱱ ᱡᱚᱛᱚ ᱠᱚ ᱢᱮᱱᱟᱜ ᱠᱚᱣᱟ ᱟᱵᱚᱨᱮᱱ, ᱮᱱᱦᱚᱸ ᱟᱵᱚ ᱫᱚ ᱡᱟᱦᱟᱸ ᱡᱤᱱᱤᱥ ᱧᱟᱢ ᱠᱟᱛᱷᱟ ᱚᱱᱟ ᱵᱟᱝ ᱵᱚᱱ ᱧᱟᱢ᱾ ᱡᱟᱦᱟᱸᱭ ᱨᱮᱱ ᱪᱤᱞᱤ ᱦᱚᱸ ᱵᱟᱹᱱᱩᱜ ᱠᱚ ᱛᱟᱭᱟ, ᱩᱱᱤ ᱯᱩᱨᱟᱹ ᱴᱟᱠᱟᱭ ᱦᱟᱹᱨᱮᱜᱼᱟ ᱵᱚᱨᱟ ᱨᱮ, ᱯᱷᱮᱠ ᱥᱟᱨᱴᱤᱯᱷᱤᱠᱮᱴ, ᱡᱟᱞ ᱥᱟᱨᱴᱤᱯᱷᱤᱠᱮᱴ ᱟᱹᱜᱩ ᱠᱟᱛᱮ ᱡᱟᱦᱟᱸ ᱞᱮᱠᱟ ᱠᱤᱨᱤᱧ ᱯᱷᱤᱨᱤᱧ ᱠᱟᱛᱮ ᱨᱮᱦᱚᱸ ᱟᱡ ᱢᱤᱫᱴᱟᱝ ᱠᱚᱲᱟᱠᱟᱨ ᱵᱷᱟᱛᱟ ᱢᱤᱫᱴᱟᱝ ᱧᱟᱢ ᱠᱮᱫ, ᱟᱡ ᱦᱟᱲᱟᱢ ᱫᱷᱟᱹᱨᱤᱡ ᱞᱟᱭᱤᱯᱷ ᱮ ᱥᱮᱴᱮᱞ ᱠᱟᱜ ᱠᱟᱱᱟ᱾ ᱡᱟᱦᱟᱸ ᱜᱮ ᱛᱚ ᱢᱟᱥ ᱠᱚ 3000 ᱠᱟᱛᱮ ᱧᱟᱢᱮᱜᱼᱟ, ᱠᱚᱢ ᱨᱟᱹᱥᱠᱟᱹ ᱨᱮᱱᱟᱜ ᱠᱟᱛᱷᱟ? ᱢᱤᱫᱴᱟᱝ ᱥᱮᱱᱴᱨᱟᱞ ᱡᱩᱫᱤ ᱵᱷᱟᱛᱟ ᱧᱟᱢ ᱠᱮᱭᱟ, ᱚᱱᱟ ᱫᱚ 6 ᱠᱷᱚᱱ 12,000 ᱦᱤᱡᱩᱜ ᱠᱟᱱ ᱛᱟᱭᱟ᱾ ᱩᱱᱤ ᱢᱟ ᱪᱟᱹᱠᱨᱤ ᱟᱠᱟᱫ ᱞᱮᱠᱟᱭ ᱵᱩᱡᱷᱟᱹᱣᱟ᱾ ᱟᱨ ᱚᱱᱠᱟ ᱱᱚᱣᱟ ᱩᱰᱤᱥᱟ ᱨᱮ ᱚᱱᱠᱟᱱ ᱟᱭᱢᱟ ᱟᱹᱰᱤᱜᱟᱱ ᱡᱟᱭᱜᱟ ᱨᱮ ᱢᱮᱱᱟᱜᱼᱟ, ᱟᱹᱰᱤᱜᱟᱱ ᱦᱚᱲ ᱢᱮᱱᱟᱜ ᱠᱚᱣᱟ, ᱩᱱᱠᱩ ᱥᱮᱱᱴᱨᱟᱞ ᱵᱷᱟᱛᱟ ᱱᱤᱛᱚᱜ 12,000, 6,000 ᱠᱚ ᱧᱟᱢ ᱡᱚᱝ ᱠᱟᱱᱟ᱾ ᱟᱨ ᱯᱚᱠᱮᱴ ᱨᱮ ᱯᱟᱱ ᱨᱮᱵᱮᱫ ᱠᱟᱛᱮ ᱯᱩᱨᱟᱹ ᱢᱟᱨᱠᱮᱴ ᱨᱮ ᱯᱩᱨᱟᱹ ᱴᱚᱞ ᱯᱩᱨᱟᱹ ᱦᱤᱯᱤ ᱱᱟᱹᱠᱤᱡ ᱠᱟᱛᱮ ᱞᱟᱝ ᱫᱟᱬᱟ ᱡᱚᱝ᱾ ᱮᱱᱠᱷᱟᱱ ᱟᱵᱚ ᱠᱚᱫᱚ ᱯᱩᱨᱟᱹ ᱥᱤᱧ ᱧᱤᱫᱟᱹ ᱢᱮᱱᱟᱜ ᱛᱟᱵᱚᱱᱟ, ᱯᱟᱛᱟᱭᱮᱫᱼᱟ ᱵᱚᱱ, ᱪᱷᱟᱛᱟᱭᱮᱫᱼᱟ ᱵᱚᱱ, ᱱᱮᱛᱟ ᱵᱚᱱ ᱫᱟᱨᱟᱢᱮᱫ ᱠᱚᱣᱟ᱾ ᱱᱟ ᱱᱮᱛᱟᱭ ᱢᱮᱛᱟᱢ ᱠᱟᱱ ᱟᱢᱟᱜ ᱠᱟᱞᱪᱟᱨ ᱰᱮᱵᱷᱞᱚᱯ ᱛᱟᱢ, ᱡᱮᱦᱮᱛᱩ ᱫᱤᱱᱮᱢ ᱫᱟᱨᱟᱢᱮᱫ ᱞᱮᱭᱟ, ᱢᱟ ᱟᱯᱮ ᱦᱚᱸ ᱯᱩᱭᱥᱟᱹ ᱫᱤᱱ ᱯᱮ ᱧᱟᱢ ᱢᱟ᱾ ᱚᱱᱟ ᱠᱚ ᱵᱩᱫᱷᱤ ᱨᱮᱱᱟᱜ ᱪᱟᱱᱥ ᱜᱮ ᱵᱟᱹᱪᱩᱜ ᱟᱱᱟ᱾ ᱡᱟᱭᱦᱳᱠ, ᱢᱤᱫᱴᱟᱝ ᱟᱥᱮᱠᱟ ᱢᱤᱫᱴᱟᱝ ᱟᱹᱰᱤ ᱵᱷᱟᱹᱜᱤ ᱠᱚᱨᱟᱭ ᱠᱟᱹᱢᱤ ᱠᱮᱫ, ᱚᱱᱟᱛᱮ ᱟᱹᱰᱤ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱚᱱᱟ ᱫᱮᱥ ᱫᱤᱥᱚᱢ ᱠᱷᱚᱱ ᱱᱚᱣᱟ ᱟᱹᱰᱤ ᱜᱩᱱᱢᱟᱱ ᱥᱟᱨᱦᱟᱣ ᱠᱟᱛᱮ ᱟᱥᱮᱠᱟ ᱡᱟᱭᱦᱳᱠ ᱱᱤᱭᱟᱹ ᱢᱤᱫᱴᱟᱝ ᱥᱮᱬᱟ ᱯᱟᱹᱦᱩᱞ ᱮ ᱞᱟᱦᱟ ᱟᱠᱟᱫ᱾ ᱟᱭᱢᱟ ᱮᱠᱟᱞ ᱟᱹᱰᱤ ᱟᱭᱢᱟ ᱥᱟᱨᱦᱟᱣ᱾ ᱮᱠᱟᱞ ᱛᱟᱦᱮᱸ ᱞᱮᱠᱟ ᱫᱤᱱ ᱨᱮ ᱡᱟᱦᱟᱸ ᱞᱤᱧ ᱛᱷᱩᱛᱤ, ᱮᱠᱟᱞ ᱤᱧ ᱟᱨ ᱠᱨᱤᱥᱱᱟ ᱢᱟᱨᱰᱤ ᱛᱟᱦᱮᱸ ᱞᱮᱠᱟᱱᱟᱜ ᱫᱤᱱ ᱨᱮ ᱡᱟᱦᱟᱸ ᱟᱹᱞᱤᱧ ᱞᱤᱧ ᱛᱷᱩᱛᱤ ᱠᱮᱜᱼᱟ, ᱱᱚᱣᱟ ᱛᱷᱩᱛᱤ ᱫᱚ ᱛᱟᱦᱮᱸ ᱞᱮᱱ ᱛᱟᱦᱮᱸᱫ ᱡᱟᱦᱟᱸ ᱢᱩᱬᱩᱫ ᱛᱟᱞᱢᱟ ᱟᱥᱮᱠᱟ, ᱡᱟᱦᱟᱸ ᱢᱤᱫᱴᱤᱡ ᱢᱟᱨᱟᱝ ᱯᱟᱹᱣᱲᱤ ᱞᱟᱦᱟ ᱟᱠᱟᱫᱼᱟ, ᱟᱹᱫᱤᱵᱟᱹᱥᱤ ᱠᱚ ᱪᱮᱫ ᱞᱮᱠᱟ ᱛᱮᱠᱚ ᱩᱛᱱᱟᱹᱜᱼᱟ᱾ ᱟᱹᱫᱤᱵᱟᱹᱥᱤ ᱦᱚᱲ ᱠᱚ ᱠᱷᱟᱹᱞᱤ ᱚᱠᱟᱨᱮ ᱨᱚᱛᱷᱚ ᱡᱟᱛᱨᱟ ᱥᱮ ᱚᱠᱟᱨᱮ ᱫᱩᱨᱜᱟᱹ ᱯᱩᱡᱟᱹ, ᱚᱠᱟᱨᱮ ᱞᱚᱠᱠᱷᱤ ᱯᱩᱡᱟᱹ ᱦᱩᱭᱩᱜ ᱠᱷᱟᱱ ᱫᱚ ᱴᱟᱢᱟᱠ ᱛᱩᱢᱫᱟᱜ ᱤᱫᱤ ᱠᱟᱛᱮ ᱚᱸᱰᱮ ᱥᱚᱠᱛᱚ ᱠᱚ ᱨᱩᱭ ᱛᱟᱦᱮᱸᱫ, ᱢᱮᱱᱠᱷᱟᱱ ᱚᱠᱟᱨᱮ ᱞᱚᱞᱤᱯᱚᱯ, ᱚᱠᱟᱨᱮ ᱟᱭᱥᱠᱨᱤᱢ ᱡᱚᱢ ᱠᱟᱛᱮ ᱡᱟᱦᱟᱸ ᱞᱮᱠᱟ ᱠᱚ ᱵᱷᱩᱞᱟᱹᱣᱮᱫ ᱠᱚ ᱛᱟᱦᱮᱸᱫ᱾ ᱢᱮᱱᱠᱷᱟᱱ ᱚᱸᱰᱮ ᱜᱮ ᱡᱟᱦᱟᱸ ᱞᱮᱠᱟ ᱟᱠᱚᱣᱟᱜ ᱠᱚᱞᱟ ᱥᱚᱝᱥᱠᱨᱤᱛᱤ ᱠᱚ ᱫᱮᱠᱷᱟᱣ ᱫᱟᱲᱮᱭᱟᱜ ᱠᱟᱱ ᱛᱟᱦᱮᱸᱫ, ᱢᱮᱱᱠᱷᱟᱱ ᱟᱹᱫᱤᱵᱟᱹᱥᱤ ᱠᱚᱫᱚ ᱱᱩᱱᱟᱹᱜ ᱢᱩᱞᱞᱚᱵᱟᱱ ᱦᱚᱲ ᱠᱟᱱᱟ ᱠᱚ ᱡᱮ ᱟᱠᱚ ᱢᱤᱫ ᱫᱷᱟᱣ ᱛᱩᱢᱫᱟᱜ ᱠᱚ ᱪᱮᱴᱟᱜ ᱞᱮᱠᱷᱟᱱ ᱜᱮ ᱴᱟᱠᱟ ᱠᱚ ᱧᱟᱢᱟ, ᱱᱚᱣᱟ ᱫᱚ ᱵᱟᱝ ᱠᱚ ᱵᱟᱲᱟᱭ ᱛᱟᱦᱮᱸᱫ᱾ ᱥᱮ ᱴᱟᱢᱟᱠ ᱠᱚ ᱨᱩ ᱞᱮᱠᱷᱟᱱ ᱴᱟᱠᱟ ᱠᱚ ᱧᱟᱢᱟ, ᱛᱚ ᱱᱚᱣᱟ ᱫᱚ ᱵᱟᱝ ᱠᱚ ᱵᱟᱲᱟᱭ ᱛᱟᱦᱮᱸᱫ᱾ ᱢᱮᱱᱠᱷᱟᱱ ᱢᱩᱬᱩᱫ ᱛᱟᱞᱢᱟ ᱟᱥᱮᱠᱟ ᱟᱹᱫᱤᱵᱟᱹᱥᱤ ᱠᱚ ᱞᱟᱹᱜᱤᱫ ᱱᱩᱱᱟᱹᱜ ᱵᱷᱟᱹᱜᱤᱭᱟᱜ ᱠᱟᱹᱢᱤ ᱠᱮᱜᱼᱟ, ᱡᱟᱦᱟᱸ ᱠᱤ ᱯᱷᱚᱲᱚ ᱨᱮ ᱟᱹᱫᱤᱵᱟᱹᱥᱤ ᱦᱚᱲ ᱠᱚ ᱡᱟᱦᱟᱸ ᱨᱮᱠᱚ ᱮᱱᱮᱡᱟ ᱢᱮᱱᱠᱷᱟᱱ ᱴᱟᱠᱟ ᱠᱚ ᱧᱟᱢ ᱫᱟᱲᱮᱭᱟᱜᱼᱟ, ᱡᱟᱦᱟᱸ ᱨᱮᱠᱚ ᱥᱮᱨᱮᱧᱟ ᱢᱮᱱᱠᱷᱟᱱ ᱴᱟᱠᱟ ᱠᱚ ᱧᱟᱢ ᱫᱟᱲᱮᱭᱟᱜᱼᱟ, ᱡᱟᱦᱟᱸ ᱨᱮᱠᱚ ᱨᱩᱭᱟ ᱢᱮᱱᱠᱷᱟᱱ ᱴᱟᱠᱟ ᱠᱚ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱱᱚᱰᱮ ᱜᱮ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾